ᱪᱮᱠ ᱞᱟᱹᱜᱤᱫ ᱚᱱᱟ ᱫᱚᱠᱚ ᱫᱚᱦᱚ ᱠᱮᱜᱼᱟ ᱡᱮ ᱵᱟᱝᱟ ᱱᱚᱣᱟ ᱮᱨᱤᱭᱟ ᱨᱮᱫᱚ ᱡᱟᱦᱟᱸ ᱨᱮᱜᱮ 50%, ᱢᱟᱱᱮ 100 ᱨᱮ 50 ᱵᱷᱟᱜᱽ ᱠᱷᱚᱱ ᱵᱮᱥᱤ ᱦᱚᱲ ᱢᱮᱱᱟᱜ ᱠᱚ ᱠᱷᱟᱱ ᱚᱱᱟ ᱫᱚ ᱟᱹᱫᱤᱵᱟᱹᱥᱤ ᱮᱨᱤᱭᱟ ᱢᱮᱱᱛᱮ ᱠᱚ ᱰᱤᱠᱞᱮᱭᱟᱨ ᱟᱠᱟᱫᱼᱟ, ᱥᱤᱰᱩᱞ ᱮᱨᱤᱭᱟ᱾ ᱠᱤᱱᱛᱩ ᱚᱱᱟ ᱨᱮ ᱩᱱᱠᱩᱣᱟᱜ ᱦᱚᱠ ᱟᱹᱭᱫᱟᱹᱨᱤ, ᱟᱠᱚᱣᱟᱜ ᱞᱟᱭᱼᱞᱟᱠᱪᱟᱨ, ᱟᱠᱚ ᱪᱮᱫ ᱞᱮᱠᱟᱨᱮ ᱟᱠᱚᱣᱟᱜ ᱥᱟᱥᱚᱱ ᱵᱮᱵᱚᱥᱛᱷᱟ, ᱚᱱᱟ ᱛᱮᱠᱚ ᱢᱮᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱥᱞᱳᱜᱟᱱ ᱜᱮ ᱢᱮᱱᱟᱜᱼᱟ, ᱠᱤᱱᱛᱩ ᱚᱱᱟ ᱤᱫᱤ ᱠᱟᱛᱮ ᱫᱚ ᱟᱹᱭᱤᱱ ᱠᱟᱹᱱᱩᱱ ᱫᱚ ᱪᱮᱦᱨᱟ ᱛᱮ ᱵᱟᱝ ᱠᱚ ᱵᱮᱱᱟᱣ ᱫᱟᱲᱮ ᱟᱠᱟᱫᱟ ᱱᱤᱛ ᱫᱷᱟᱹᱵᱤᱡ᱾ ᱩᱱᱠᱩ ᱫᱚ ᱪᱮᱫ ᱞᱮᱠᱟᱨᱮ, ᱚᱱᱟ ᱛᱟᱭᱱᱚᱢ ᱡᱟᱦᱟᱸ ᱞᱮᱠᱟ ᱨᱮᱜᱮ ᱱᱩᱠᱩ ᱫᱚ ᱚᱠᱟ ᱞᱮᱠᱟ ᱨᱮᱵᱚ ᱞᱤᱪᱟᱹᱲ ᱠᱚᱣᱟ, ᱟᱠᱚᱣᱟᱜ ᱡᱟᱦᱟᱸ ᱜᱮ ᱢᱮᱱᱟᱜᱼᱟ ᱵᱩᱨᱩ ᱦᱟᱨᱟ ᱚᱛ ᱦᱟᱥᱟ ᱪᱮᱫ ᱞᱮᱠᱟᱨᱮ ᱵᱟᱹᱭ ᱵᱟᱹᱭ ᱛᱮᱵᱚ ᱮᱲᱮ ᱠᱚᱣᱟ, ᱚᱱᱟ ᱤᱫᱤ ᱠᱟᱛᱮ ᱜᱮ ᱱᱚᱜᱼᱚᱭ ᱟᱨᱦᱚᱸ ᱠᱚ ᱠᱟᱞᱠᱟᱞᱟᱜ ᱠᱟᱱ ᱛᱟᱦᱮᱸᱫ, ᱵᱟᱝᱟ ᱟᱵᱚᱣᱟᱜ ᱦᱟᱥᱟ ᱫᱚ ᱪᱷᱟᱹᱛᱤᱠ ᱠᱚᱠᱚ ᱠᱤᱨᱤᱧ ᱫᱟᱲᱮᱭᱟᱜᱼᱟ ᱢᱮᱱᱛᱮ᱾ ᱚᱱᱟ ᱱᱤᱭᱚᱢ ᱠᱚᱠᱚ ᱵᱮᱱᱟᱣ ᱛᱟᱦᱮᱱᱟ, ᱚᱱᱟ ᱦᱚᱸ ᱠᱟᱞᱠᱟᱞᱟᱣ ᱛᱮᱜᱮ ᱱᱤᱛᱚᱝ ᱫᱚ ᱱᱟᱦᱟᱜ ᱠᱚ ᱛᱷᱤᱨ ᱟᱠᱟᱱᱟ᱾ ᱦᱩᱭᱛᱚ ᱵᱟᱝᱟ ᱱᱤᱛ ᱫᱚᱠᱚ ᱢᱮᱱᱮᱫᱼᱟ ᱵᱟᱝᱟ ᱱᱚᱣᱟ ᱫᱚᱞᱮ ᱟᱯᱚᱥ ᱨᱩᱣᱟᱹᱲ ᱠᱮᱜᱼᱟ, ᱟᱯᱚᱥ ᱟᱠᱟᱫ ᱨᱮᱦᱚᱸ ᱠᱚ ᱱᱳᱴᱤᱯᱷᱤᱠᱮᱥᱚᱱ ᱫᱚ ᱟᱹᱣᱨᱤ ᱠᱚ ᱚᱰᱚᱠᱟ᱾ ᱟᱨᱦᱚᱸ ᱤᱞᱮᱠᱥᱚᱱ ᱛᱟᱭᱱᱚᱢ ᱪᱮᱫ ᱠᱚ ᱪᱤᱠᱟᱹᱭᱟ ᱚᱱᱟ ᱢᱟ ᱵᱟᱵᱚᱱ ᱵᱟᱲᱟᱭᱟ᱾ ᱱᱚᱜᱼᱚᱭ ᱱᱚᱣᱟ ᱠᱚᱫᱚ ᱢᱤᱢᱤᱫᱴᱟᱝ ᱩᱫᱟᱦᱚᱨᱚᱱ ᱠᱟᱱᱟ, ᱟᱨᱦᱚᱸ ᱟᱹᱰᱤᱜᱟᱱ ᱡᱤᱱᱤᱥ ᱱᱚᱝᱠᱟ ᱢᱮᱱᱟᱜᱼᱟ᱾ ᱟᱫᱚ ᱢᱤᱫᱴᱟᱝ ᱥᱤᱠᱠᱷᱤᱛ ᱦᱚᱲ ᱦᱤᱥᱟᱹᱵ ᱛᱮ ᱡᱚᱛᱚᱣᱟᱜ ᱠᱟᱹᱢᱤ ᱞᱤᱧ ᱠᱟᱹᱢᱤ ᱟᱹᱜᱩ ᱟᱠᱟᱫ ᱛᱮ, ᱟᱨ ᱢᱤᱫᱴᱟᱝ ᱩᱠᱤᱞ ᱦᱤᱥᱟᱹᱵ ᱛᱮ ᱧᱮᱞ ᱠᱮᱜᱼᱟ ᱞᱤᱧ ᱱᱚᱣᱟ ᱢᱟ ᱟᱹᱰᱤ ᱜᱮ ᱵᱟᱹᱲᱤᱡᱚᱜ ᱠᱟᱱᱟ, ᱪᱮᱫ ᱞᱮᱠᱟᱨᱮ ᱱᱚᱣᱟ ᱠᱚᱫᱚ ᱨᱩᱠᱷᱟᱹᱣ ᱛᱮ ᱦᱩᱭᱩᱜᱼᱟ᱾ ᱟᱵᱚᱨᱮᱱ ᱦᱚᱲ ᱵᱟᱝ ᱠᱚ ᱵᱟᱲᱟᱭ ᱟᱠᱟᱫ ᱛᱮ ᱟᱵᱚ ᱪᱮᱫ ᱵᱚ ᱪᱮᱠᱟᱭᱟ, ᱤᱞᱮᱠᱥᱚᱱ ᱦᱤᱡᱩᱜ ᱠᱟᱱᱟ ᱡᱮ ᱵᱟᱝᱟ ᱱᱩᱠᱩ ᱯᱟᱹᱨᱣᱟᱹ ᱵᱚ ᱠᱤᱨᱤᱧ ᱟᱠᱚᱣᱟ, ᱯᱩᱭᱥᱟᱹ ᱵᱚ ᱮᱢᱟ ᱠᱚᱣᱟ, ᱟᱨ ᱟᱵᱚᱣᱟᱜ ᱥᱟᱥᱚᱱ ᱫᱚ ᱟᱵᱚ ᱴᱷᱮᱱ ᱜᱮᱵᱚ ᱫᱚᱦᱚᱭᱟ, ᱟᱨ ᱟᱵᱚ ᱫᱚ ᱚᱱᱠᱟ ᱜᱮᱠᱚ ᱫᱚᱦᱚ ᱠᱟᱜᱼᱟ᱾ ᱮᱱᱠᱷᱟᱱ ᱟᱹᱞᱤᱧ ᱢᱟ ᱡᱟᱦᱟᱸ ᱨᱮᱜᱮ ᱱᱚᱝᱠᱟ ᱞᱤᱧ ᱠᱟᱛᱷᱟ ᱵᱟᱲᱟᱜᱼᱟ, ᱮᱱᱠᱷᱟᱱ ᱱᱚᱝᱠᱟ ᱥᱤᱠᱠᱷᱤᱛ ᱦᱚᱲ ᱠᱚ ᱢᱮᱱ ᱠᱮᱜᱼᱟ, ᱟᱯᱮ ᱢᱟ ᱵᱟᱹᱵᱩ ᱵᱟᱰᱟᱭ ᱦᱚᱲ, ᱟᱯᱮ ᱢᱟᱯᱮ ᱛᱷᱤᱨ ᱟᱠᱟᱱᱟ, ᱨᱚᱲᱮᱫᱼᱟ ᱵᱚ ᱟᱵᱚ ᱴᱷᱮᱱ ᱜᱮ, ᱟᱯᱮ ᱫᱚ ᱛᱤᱥ ᱯᱮ ᱚᱰᱚᱠᱚᱜᱼᱟ? ᱤᱧ ᱵᱷᱟᱹᱵᱤ ᱠᱮᱜᱼᱟ ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱟᱫᱚ ᱱᱚᱣᱟ ᱠᱷᱟᱹᱛᱤᱨ ᱞᱤᱧ ᱚᱰᱚᱠᱮᱱᱟ ᱟᱹᱞᱤᱧ, ᱡᱮ ᱵᱟᱝᱟ, ᱟᱵᱚ ᱡᱟᱦᱟᱱᱟᱜ ᱜᱮ ᱦᱩᱭᱩᱜ ᱠᱟᱱ ᱢᱤᱫᱴᱟᱝ ᱯᱚᱞᱤᱴᱤᱠᱟᱞ ᱯᱨᱚᱥᱮᱥ ᱛᱮᱜᱮ, ᱚᱠᱚᱭᱮ ᱧᱟᱢᱟ ᱤᱱᱫᱤᱨᱟ ᱟᱵᱟᱥ, ᱚᱠᱚᱭ ᱫᱚ ᱵᱟᱝᱟ, ᱚᱠᱟ ᱨᱳᱰ ᱦᱩᱭᱩᱜᱼᱟ, ᱚᱠᱟᱨᱮ ᱥᱠᱩᱞ ᱦᱩᱭᱩᱜᱼᱟ, ᱡᱟᱦᱟᱱᱟᱜ ᱜᱮ ᱡᱳᱡᱚᱱᱟ ᱦᱩᱭᱩᱜᱼᱟ, ᱚᱱᱟ ᱫᱚ ᱟᱵᱚ ᱯᱚᱞᱤᱴᱤᱠᱟᱞ ᱯᱨᱚᱥᱮᱥ ᱛᱮ, ᱵᱟᱠᱷᱟᱱ ᱱᱚᱜᱼᱚᱭ ᱤᱞᱮᱠᱥᱚᱱ ᱢᱟᱫᱽᱫᱷᱚᱢ ᱛᱮᱜᱮ ᱦᱩᱭᱩᱜᱼᱟ᱾ ᱚᱱᱟᱨᱮ ᱵᱟᱝᱵᱤᱱ ᱚᱰᱚᱠ ᱞᱮᱱᱠᱷᱟᱱ ᱫᱚ, ᱩᱱᱤ ᱥᱟᱶ ᱫᱚ ᱟᱥᱮᱢᱵᱞᱤ ᱨᱮ ᱵᱟᱹᱵᱤᱱ ᱜᱟᱨᱡᱟᱣ ᱞᱮᱱᱠᱷᱟᱱ ᱫᱚ ᱟᱵᱚᱣᱟᱜ ᱦᱚᱠ ᱟᱹᱭᱫᱟᱹᱨᱤ ᱫᱚ ᱵᱟᱝᱵᱚ ᱧᱟᱢ ᱨᱩᱣᱟᱹᱲ ᱫᱟᱲᱮᱭᱟᱜᱼᱟ᱾ ᱚᱱᱟ ᱢᱮᱱ ᱛᱮᱜᱮ ᱟᱹᱞᱤᱧ ᱫᱚᱞᱤᱧ ᱚᱰᱚᱠᱮᱱᱟ ᱡᱮ ᱵᱟᱝᱟ, ᱟᱹᱞᱤᱧ ᱫᱚ ᱡᱟᱦᱟᱸ ᱟᱹᱛᱩ ᱞᱤᱧ ᱪᱟᱞᱟᱜᱼᱟ, ᱦᱚᱲ ᱠᱚ ᱞᱮᱠᱟ ᱴᱟᱠᱟ ᱯᱚᱭᱥᱟ ᱞᱤᱧ ᱦᱟᱹᱴᱤᱧᱟ ᱟᱨ ᱵᱷᱳᱴ ᱠᱚ ᱤᱢᱟᱹᱧ ᱢᱟ, ᱚᱱᱟ ᱞᱟᱹᱜᱤᱫ ᱫᱚ ᱟᱹᱞᱤᱧ ᱫᱚ ᱵᱟᱹᱞᱤᱧ ᱚᱰᱚᱠ ᱟᱠᱟᱱᱟ᱾ ᱦᱚᱸ, ᱟᱹᱞᱤᱧᱟᱜ ᱪᱟᱹᱠᱨᱤ ᱛᱟᱭᱱᱚᱢ ᱛᱮ ᱡᱮ ᱯᱮᱱᱥᱚᱱ ᱞᱤᱧ ᱧᱟᱢᱮᱫ ᱜᱮᱭᱟ, ᱯᱮᱱᱥᱚᱱ ᱛᱮᱫᱚ ᱟᱹᱞᱤᱧ ᱮᱨᱟ ᱦᱚᱯᱚᱱ ᱟᱞᱮ ᱞᱮ ᱟᱹᱥᱩᱞᱚᱜ ᱠᱟᱱᱟ᱾ ᱛᱚᱵᱮ ᱟᱹᱞᱤᱧ ᱫᱚ ᱱᱚᱜᱼᱚᱭ ᱱᱚᱣᱟ ᱡᱟᱦᱟᱸ ᱛᱤᱥ ᱦᱚᱸ ᱦᱚᱲ ᱟᱞᱚ ᱠᱚ ᱢᱤᱛᱟᱹᱧ ᱢᱟ ᱡᱮ ᱵᱟᱝᱟ ᱪᱮᱫᱟᱜ ᱵᱟᱯᱮ ᱚᱰᱚᱠ ᱞᱮᱱᱟ ᱢᱮᱱᱛᱮ᱾ ᱚᱱᱟ ᱠᱷᱟᱹᱛᱤᱨ ᱜᱮ ᱟᱹᱞᱤᱧ ᱫᱚᱞᱤᱧ ᱚᱰᱚᱠ ᱟᱠᱟᱱᱟ᱾ ᱟᱨ ᱟᱹᱞᱤᱧ ᱫᱚ ᱚᱱᱟ ᱠᱷᱟᱹᱛᱤᱨ ᱤᱧ ᱪᱮᱫ ᱤᱧ ᱵᱷᱟᱹᱵᱤ ᱠᱮᱜᱼᱟ, ᱵᱟᱝᱟ ᱫᱤᱠᱩ ᱯᱟᱹᱴᱤ ᱠᱷᱚᱱ ᱫᱚ ᱤᱧ ᱫᱚ ᱵᱟᱹᱧ ᱪᱟᱞᱟᱜᱼᱟ, ᱟᱵᱚᱣᱟᱜ ᱪᱮᱫᱟᱜ ᱢᱤᱫᱴᱟᱝ ᱜᱮ ᱢᱮᱱᱟᱜᱼᱟ JMM ᱯᱟᱹᱴᱤ, ᱚᱸᱰᱮ ᱠᱷᱚᱱ ᱜᱤᱧ ᱛᱤᱸᱜᱩᱱᱟ᱾ ᱪᱮᱫ ᱞᱟᱹᱜᱤᱫ? ᱟᱞᱴᱟᱨᱱᱮᱴᱤᱵᱷ ᱟᱵᱚᱣᱟᱜ ᱫᱚ ᱯᱚᱞᱤᱴᱤᱠᱟᱞ ᱯᱟᱹᱴᱤ ᱢᱤᱫᱴᱟᱝ ᱦᱚᱸ ᱵᱟᱹᱱᱩᱜ ᱟᱱᱟ᱾ ᱚᱸᱰᱮ ᱠᱷᱚᱱ ᱜᱤᱧ ᱛᱤᱸᱜᱩᱱᱟ, ᱫᱟᱲᱮᱭᱟᱜ ᱟᱹᱧ ᱟᱨ ᱤᱧ ᱫᱚ ᱞᱟᱹᱲᱦᱟᱹᱭ ᱟᱠᱟ ᱜᱤᱧ ᱛᱟᱦᱮᱱᱟ᱾ ᱤᱧ ᱫᱚ ᱚᱱᱟ ᱢᱮᱱᱛᱮ ᱜᱚᱴᱟ ᱜᱤᱧ ᱢᱮᱛᱟ ᱠᱚ ᱠᱟᱱᱟ, ᱤᱧ ᱫᱚ ᱤᱧ ᱞᱟᱹᱜᱤᱫ ᱫᱚ ᱵᱟᱹᱧ ᱯᱚᱞᱤᱴᱤᱠᱥ ᱮᱜᱼᱟ᱾ ᱤᱧ ᱫᱚ ᱡᱮᱦᱮᱛᱩ ᱢᱟᱲᱟᱝ ᱠᱷᱚᱱ ᱥᱤᱠᱠᱷᱤᱛ ᱞᱮᱱᱟᱹᱧ ᱟᱨ ᱱᱚᱝᱠᱟᱱᱟᱜ ᱤᱧ ᱪᱟᱹᱠᱨᱤ ᱞᱟᱜᱼᱟ, ᱱᱤᱛ ᱦᱚᱸᱧ ᱩᱠᱤᱞ ᱠᱟᱱᱟ, ᱡᱟᱹᱛᱤ ᱥᱟᱶᱛᱟ ᱨᱮᱦᱚᱸ ᱡᱩᱲᱟᱹᱣ ᱢᱤᱱᱟᱹᱧᱟ, ᱚᱱᱟ ᱠᱷᱟᱹᱛᱤᱨ ᱤᱧ ᱫᱚ ᱟᱯᱮ ᱞᱟᱹᱜᱤᱫ ᱜᱤᱧ ᱚᱰᱚᱠ ᱟᱠᱟᱱᱟ᱾ ᱤᱧ ᱫᱚ ᱦᱮᱨᱟᱣ ᱨᱮᱱᱟᱜ ᱫᱚ ᱵᱟᱹᱱᱩᱜ ᱟᱱᱟ᱾ ᱱᱤᱛ ᱦᱚᱸ ᱵᱟᱠᱷᱟᱱ ᱤᱧ ᱡᱩᱫᱤ ᱵᱟᱹᱧ ᱠᱚᱱᱴᱮᱥᱴᱟ, ᱮᱢᱮᱞᱮᱧ ᱵᱟᱝ ᱠᱟᱱᱟ᱾ ᱠᱚᱱᱴᱮᱥᱴ ᱠᱟᱛᱮᱧ ᱦᱮᱨᱟᱣᱟ, ᱮᱢᱮᱞᱮᱧ ᱵᱟᱝ ᱠᱟᱱᱟ᱾ ᱤᱱᱠᱟᱹ ᱜᱤᱧ ᱛᱟᱦᱮᱱ ᱠᱟᱱᱟ᱾ ᱤᱧᱟᱹᱜ ᱫᱚ ᱞᱟᱡᱟᱣ ᱥᱚᱨᱚᱢ ᱫᱚ ᱵᱟᱹᱱᱩᱜ ᱟᱱᱟ᱾ ᱪᱮᱫ ᱞᱟᱹᱜᱤᱫ ᱤᱧᱤᱧ ᱚᱰᱚᱠ ᱟᱠᱟᱱᱟ? ᱤᱠᱷᱟᱹᱱ ᱤᱧ ᱫᱚ ᱵᱟᱹᱧ ᱦᱮᱨᱟᱣᱟ, ᱤᱧ ᱡᱟᱦᱟᱸᱭ ᱠᱚ ᱠᱷᱟᱹᱛᱤᱨ ᱤᱧ ᱚᱰᱚᱠ ᱟᱠᱟᱱᱟ, ᱩᱱᱠᱩ ᱜᱮᱠᱚ ᱦᱮᱨᱟᱣᱟ᱾ ᱮᱱᱮ ᱤᱱᱟᱹᱜᱮ ᱠᱟᱛᱷᱟ ᱠᱚᱫᱚ ᱱᱚᱝᱠᱟ ᱜᱟᱞᱢᱟᱨᱟᱣ ᱞᱮᱠᱷᱟᱱ ᱫᱚ ᱵᱟᱭ ᱪᱟᱵᱟᱜᱼᱟ᱾ ᱛᱚᱵᱮ ᱯᱟᱞᱮ ᱱᱤᱛᱚᱝ ᱫᱚ ᱥᱤᱠᱠᱷᱤᱛᱚᱜ ᱠᱟᱱᱟ ᱵᱚ, ᱡᱚᱛᱚ ᱦᱚᱲ ᱵᱚ ᱵᱟᱰᱟᱭ ᱜᱮᱭᱟ᱾ ᱟᱫᱚ ᱡᱮᱛᱮ ᱵᱮᱲᱮ ᱦᱚᱲ ᱠᱚ ᱟᱸᱡᱚᱢ ᱠᱮᱜᱼᱟ ᱱᱩᱭᱮ ᱛᱤᱸᱜᱩᱱ ᱠᱟᱱᱟ ᱢᱮᱱᱛᱮ, ᱮᱱᱠᱷᱟᱱ ᱠᱚ ᱚᱠᱚᱭ ᱠᱚ ᱚᱱᱮ ᱟᱫᱷᱟᱱ ᱠᱚᱠᱚ ᱢᱮᱱ ᱠᱮᱜᱼᱟ, "ᱵᱟᱹᱵᱩ, ᱚᱱᱠᱟᱱ ᱠᱚᱢᱟ ᱵᱟᱝ ᱠᱚ ᱚᱰᱚᱠᱚᱜ ᱠᱟᱱᱟ, ᱚᱱᱟᱛᱮ ᱡᱟᱦᱟᱸ ᱨᱮᱜᱮ ᱞᱮ ᱮᱢᱮᱫ ᱜᱮᱭᱟᱞᱮ᱾ ᱦᱚᱲ ᱠᱚᱠᱚ ᱮᱢᱚᱜ ᱠᱟᱱ ᱠᱷᱟᱱ ᱫᱚ, ᱯᱩᱭᱥᱟᱹ ᱠᱚᱠᱚ ᱮᱢᱚᱜ ᱠᱟᱱ ᱫᱚ, ᱡᱚᱢᱮᱫ ᱜᱮᱭᱟᱞᱮ, ᱤᱫᱤᱭᱮᱫ ᱜᱮᱭᱟᱞᱮ᱾" ᱟᱫᱚᱧ ᱢᱮᱛᱟ ᱠᱟᱱᱟ, "ᱴᱷᱤᱠ ᱜᱮᱭᱟ, ᱱᱤᱛ ᱢᱟ ᱤᱧ ᱞᱮᱠᱟᱱ ᱦᱚᱲᱤᱧ ᱚᱰᱚᱠᱚᱜ ᱠᱟᱱᱟ, ᱱᱤᱛᱚᱝ ᱫᱚ ᱱᱟᱦᱟᱜ ᱛᱟᱹᱦᱩ ᱵᱤᱥᱛᱤ ᱠᱚ ᱦᱟᱹᱴᱤᱧᱟ, ᱛᱟᱹᱦᱩ ᱤᱫᱤ ᱯᱮᱜᱮ, ᱵᱤᱡᱮᱰᱤ ᱵᱤᱡᱮᱯᱤ ᱠᱷᱚᱱ ᱯᱩᱭᱥᱟᱹ ᱤᱫᱤ ᱯᱮ, ᱡᱮᱮᱢᱮᱢ ᱨᱮ ᱵᱷᱳᱴ ᱮᱢ ᱯᱮ᱾" ᱤᱱᱟᱹᱜᱤᱧ ᱢᱮᱛᱟ ᱠᱚ ᱠᱟᱱᱟ᱾ ᱪᱮᱫ ᱞᱟᱹᱜᱤᱫ ᱟᱯᱮ ᱡᱩᱫᱤ ᱯᱮ ᱩᱭᱦᱟᱹᱨ ᱨᱩᱣᱟᱹᱲᱟᱜ ᱠᱟᱱᱟ, ᱱᱚᱣᱟ ᱫᱚ ᱟᱵᱚᱣᱟᱜ ᱠᱟᱱ ᱜᱮᱭᱟ, ᱪᱮ ᱚᱠᱟ ᱯᱩᱭᱥᱟᱹ ᱠᱚ ᱦᱟᱹᱴᱤᱧᱮᱜᱼᱟ? ᱢᱤᱫᱴᱮᱱ ᱛᱟᱲᱟ ᱢᱮᱱᱛᱮ ᱢᱤᱫᱴᱟᱝ ᱟᱹᱛᱩ ᱨᱮᱞᱤᱧ ᱪᱟᱞᱟᱣᱟ᱾ ᱟᱫᱚ ᱫᱮᱠᱷᱚ, ᱢᱮᱛᱟ ᱠᱚ ᱠᱟᱹᱱᱟᱹᱧ, ᱤᱧ ᱡᱩᱫᱤ ᱴᱟᱴᱠᱟᱧ ᱢᱮᱱᱟ, ᱵᱟᱝᱟ, ᱱᱚᱣᱟ ᱫᱚ ᱟᱵᱚᱣᱟᱜ ᱠᱟᱱᱟ, ᱚᱱᱟ ᱫᱚ ᱱᱟᱦᱟᱜ ᱚᱠᱟ ᱞᱮᱠᱟ ᱪᱚᱯᱮ ᱵᱩᱡᱷᱟᱹᱣᱟᱹᱧ ᱢᱮᱛᱟ ᱠᱚ ᱠᱟᱱᱟ᱾ ᱠᱩᱲᱤ ᱠᱚᱦᱚᱸ ᱠᱚ ᱜᱟᱞᱢᱟᱨᱟᱣᱟ, ᱮᱱᱟ ᱦᱚᱞᱟ ᱜᱮ ᱥᱟᱹᱲᱤ ᱠᱚᱠᱚ ᱦᱟᱹᱴᱤᱧᱟ, ᱚᱱᱟ ᱯᱩᱭᱥᱟᱹ ᱠᱚ ᱦᱟᱹᱴᱤᱧᱟ, ᱚᱱᱟ ᱱᱩᱭᱮ ᱢᱮᱱᱮᱜᱼᱟ ᱟᱵᱚᱣᱟᱜ ᱯᱩᱭᱥᱟᱹ, ᱱᱚᱣᱟ ᱫᱚ ᱚᱠᱟ ᱞᱮᱠᱟ, ᱱᱩᱭ ᱫᱚᱭ ᱮᱲᱮ ᱠᱟᱱᱟ, ᱮᱲᱮ ᱯᱮ ᱫᱳᱥᱤᱧᱟ, ᱟᱵᱚᱣᱟᱜ ᱯᱩᱭᱥᱟᱹ ᱫᱚ ᱚᱠᱟ ᱞᱮᱠᱟ? ᱟᱫᱚ ᱡᱤᱱᱤᱥ ᱦᱩᱭᱩᱜ ᱠᱟᱱᱟ, ᱱᱚᱜᱼᱚᱭ ᱱᱚᱣᱟ ᱫᱚᱵᱚᱱ ᱢᱮᱛᱟ ᱠᱚ ᱠᱟᱱᱟ, ᱱᱚᱣᱟ ᱫᱚ ᱱᱟᱦᱟᱜ ᱟᱵᱚᱣᱟᱜ ᱚᱲᱟᱜ ᱠᱟᱱᱟ᱾ ᱟᱵᱚᱣᱟᱜ ᱚᱲᱟᱜ ᱠᱟᱱᱟ ᱢᱮᱱᱛᱮ ᱫᱚ ᱪᱮᱫ ᱞᱮᱠᱟᱨᱮ ᱟᱵᱚ ᱫᱚ ᱢᱤᱫᱴᱟᱝ ᱯᱚᱴᱟ ᱠᱚ ᱮᱢ ᱟᱠᱟᱣᱟᱫ ᱵᱚᱱᱟ, ᱟᱨ ᱚᱱᱟ ᱨᱮᱱᱟᱜ ᱫᱚ ᱠᱷᱟᱡᱽᱱᱟ ᱵᱚ ᱮᱢᱮᱫ᱾ ᱱᱚᱣᱟ ᱚᱲᱟᱜ ᱡᱩᱫᱤ ᱟᱵᱚ ᱱᱟᱦᱟᱜ ᱟᱵᱚᱭᱤᱡ ᱫᱟᱫᱟ ᱦᱟᱲᱟᱢ ᱚᱠᱛᱚ ᱨᱮᱠᱚ ᱮᱲᱮ ᱟᱠᱟᱫ ᱵᱚᱱᱟ, ᱟᱵᱚ ᱫᱚ ᱵᱟᱵᱚ ᱵᱟᱰᱟᱭᱟ, ᱟᱵᱚ ᱫᱚ ᱵᱟᱵᱚ ᱵᱟᱰᱟᱭᱟ ᱟᱵᱚᱣᱟᱜ ᱚᱲᱟᱜ ᱠᱟᱱᱟ ᱢᱮᱱᱛᱮ᱾ ᱟᱫᱚ ᱚᱱᱟ ᱜᱮ ᱱᱟᱦᱟᱜ ᱟᱹᱠᱷᱨᱤᱧ ᱠᱟᱛᱮ ᱡᱩᱫᱤ ᱚᱱᱟ ᱯᱩᱭᱥᱟᱹ ᱜᱮ ᱮᱢᱟᱢᱟᱭ 2000, ᱟᱢ ᱫᱚ ᱟᱹᱰᱤᱢ ᱠᱩᱥᱤ ᱠᱟᱱᱟ, ᱤᱠᱷᱟᱹᱱ ᱚᱱᱟ ᱫᱚ ᱟᱢᱟᱜ ᱚᱲᱟᱜ ᱠᱟᱱᱟ᱾ ᱚᱱᱟ ᱫᱚ ᱱᱟᱦᱟᱜ ᱟᱡ ᱛᱤᱱᱟᱹᱜ ᱞᱟᱠᱷ ᱛᱮ ᱪᱚᱭ ᱟᱹᱠᱷᱨᱤᱧ ᱟᱠᱟᱫ᱾ ᱚᱱᱠᱟ ᱜᱮ ᱡᱟᱦᱟᱸ ᱢᱮᱱᱟᱜᱼᱟ, ᱟᱵᱚᱣᱟᱜ ᱱᱚᱣᱟ ᱥᱤᱰᱩᱞ ᱮᱨᱤᱭᱟ ᱨᱮᱜᱮ ᱵᱩᱨᱩ ᱦᱟᱨᱟ ᱫᱚ ᱞᱟᱛᱟᱨ ᱨᱮᱫᱚ ᱟᱵᱚᱣᱟᱜ ᱫᱷᱚᱱ ᱥᱚᱢᱯᱚᱛᱤ ᱯᱮᱨᱮᱡ ᱟᱠᱟᱱᱟ᱾ ᱚᱠᱟ ᱨᱮᱫᱚ ᱢᱮᱬᱦᱮᱫ, ᱚᱠᱟ ᱨᱮᱫᱚ ᱥᱚᱱᱟ, ᱚᱠᱟ ᱨᱮᱫᱚ ᱨᱩᱯᱟᱹ, ᱚᱠᱟ ᱨᱮᱫᱚ ᱟᱹᱰᱤ ᱜᱟᱱ ᱡᱟᱦᱟᱸ ᱡᱮ ᱟᱹᱰᱤ ᱫᱟᱢ ᱫᱟᱢ ᱡᱤᱱᱤᱥ, ᱚᱱᱟ ᱫᱚ ᱯᱮᱨᱮᱡ ᱟᱠᱟᱱᱟ᱾ ᱱᱚᱜᱼᱚᱭ ᱱᱚᱣᱟ ᱠᱚᱫᱚ ᱪᱮᱫ ᱟᱡ ᱮ ᱤᱫᱤ ᱞᱮᱠᱷᱟᱱ ᱟᱵᱚᱣᱟᱜ ᱦᱚᱠ ᱢᱟ ᱵᱟᱭ ᱮᱢᱟᱫ ᱵᱚᱱᱟ, ᱟᱵᱚ ᱯᱚᱴᱟ ᱮᱢ ᱨᱮᱱᱟᱜ ᱠᱟᱛᱷᱟ ᱦᱩᱱᱟᱹᱝ᱾ ᱤᱠᱷᱟᱹᱱ ᱚᱱᱟ ᱫᱚ ᱟᱵᱚᱣᱟᱜ ᱠᱟᱱᱟ, ᱟᱵᱚᱣᱟᱜ ᱠᱟᱱᱟ᱾ ᱠᱞᱤᱭᱟᱨᱞᱤ ᱚᱱᱟ ᱫᱚ ᱚᱰᱟᱨ ᱦᱚᱸ ᱢᱮᱱᱟᱜᱼᱟ, ᱡᱟᱡᱽᱢᱮᱱᱴ ᱦᱚᱸ ᱢᱮᱱᱟᱜᱼᱟ᱾ ᱤᱠᱷᱟᱹᱱ ᱪᱮᱫ ᱮ ᱪᱤᱠᱟᱹᱭᱟ? ᱚᱱᱟ ᱫᱚ ᱡᱟᱦᱟᱸ ᱜᱮ ᱯᱩᱸᱡᱤᱯᱚᱛᱤ ᱢᱮᱱᱟᱜ ᱠᱚᱣᱟ, ᱪᱷᱟᱹᱛᱤᱠ ᱯᱟᱴᱚᱠ ᱜᱮ ᱢᱮᱱᱟᱜ ᱠᱚᱣᱟ, ᱩᱱᱠᱩ ᱜᱮ ᱞᱤᱡᱽ ᱨᱮ ᱮᱢᱟ ᱠᱚ ᱠᱟᱱᱟ᱾ ᱚᱱᱟ ᱠᱚ ᱵᱩᱨᱩ ᱦᱟᱨᱟ ᱠᱚ ᱥᱟᱯᱷᱟ ᱠᱟᱛᱮ, ᱚᱱᱟ ᱫᱚ ᱩᱱᱠᱩ ᱜᱮ ᱮᱢᱟ ᱠᱚ ᱠᱟᱱᱟ᱾ ᱢᱤᱫᱴᱟᱝ 5000 ᱠᱳᱴᱤ ᱨᱮᱱᱟᱝ ᱡᱟᱦᱟᱸ ᱡᱮ ᱫᱟᱢᱚᱜᱼᱟ 5000 ᱠᱳᱴᱤ, ᱚᱱᱟ ᱡᱩᱫᱤ ᱢᱤᱫ ᱦᱚᱲ ᱪᱷᱟᱹᱛᱤᱠᱮ ᱮᱢᱟᱭᱟ 100 ᱠᱳᱴᱤ ᱛᱮ, ᱮᱱᱠᱷᱟᱱ ᱩᱱᱤ ᱪᱷᱟᱹᱛᱤᱠ ᱫᱚ 4000 ᱠᱳᱴᱤ ᱨᱮ ᱟᱨᱦᱚᱸ ᱩᱱᱤ ᱫᱚ ᱞᱟᱵᱷ ᱨᱮ ᱛᱟᱦᱮᱱᱟ᱾ ᱚᱸᱰᱮ ᱠᱷᱚᱱ ᱜᱮ ᱡᱩᱫᱤ 3000 ᱠᱳᱴᱤ ᱠᱚᱭᱟ, ᱫᱟ ᱤᱱᱟᱹᱜ ᱤᱢᱟᱹᱧ ᱢᱮ ᱢᱮᱱᱛᱮ, ᱩᱱᱤ ᱫᱚ ᱮᱢᱚᱜ ᱜᱮᱭᱟ᱾ ᱚᱱᱟ ᱯᱩᱭᱥᱟᱹ ᱜᱮᱛᱚ ᱠᱚ ᱦᱟᱹᱴᱤᱧ ᱟᱵᱚᱱ ᱠᱟᱱᱟ᱾ ᱟᱨ ᱡᱟᱦᱟᱸ ᱟᱵᱚᱣᱟᱜ ᱞᱩᱜᱽᱲᱤ ᱞᱟᱯᱚ, ᱡᱚᱛᱟ ᱢᱚᱡᱟ, ᱡᱟᱦᱟᱸ ᱜᱮᱵᱚ ᱠᱤᱨᱤᱧᱮᱜᱼᱟ, ᱵᱩᱞᱩᱝ ᱥᱩᱱᱩᱢ ᱠᱷᱚᱱ ᱮᱦᱚᱵ ᱠᱟᱛᱮ, ᱡᱚᱛᱚ ᱨᱮ ᱟᱵᱚ ᱴᱮᱠᱥ ᱵᱚ ᱮᱢᱮᱜᱼᱟ, ᱡᱚᱛᱚ ᱨᱮ ᱴᱮᱠᱥ ᱵᱚ ᱮᱢᱮᱜᱼᱟ᱾ ᱚᱱᱟ ᱢᱮᱱᱛᱮ ᱟᱠᱚ ᱫᱚ ᱱᱚᱜᱼᱚᱭ ᱱᱚᱜᱼᱱᱟ ᱯᱩᱭᱥᱟᱹ ᱜᱮ ᱟᱠᱚ ᱴᱷᱮᱱ ᱫᱚ ᱵᱷᱚᱨᱯᱩᱨ ᱮᱲᱮ ᱠᱟᱛᱮ ᱛᱤᱥ ᱥᱮᱫᱟᱭ ᱠᱷᱚᱱ ᱢᱮᱱᱟᱜ ᱠᱚᱣᱟ᱾ ᱢᱟ ᱱᱤᱛᱚᱝ ᱫᱚ ᱡᱚᱛᱚ ᱦᱚᱲ ᱜᱮᱵᱚ ᱩᱭᱦᱟᱹᱨᱚᱜ ᱢᱟ, ᱮᱱᱠᱷᱟᱱ ᱟᱵᱚᱣᱟᱜ ᱯᱩᱭᱥᱟᱹ ᱠᱚ ᱮᱲᱮ ᱟᱠᱟᱫ ᱵᱚᱱᱟ ᱪᱮ ᱵᱟᱝ? ᱚᱱᱟ ᱢᱮᱱᱛᱮ ᱜᱮ ᱥᱮ ᱫᱟᱜ ᱞᱮᱠᱟ ᱱᱚᱝᱠᱟ ᱫᱚᱠᱚ ᱠᱷᱚᱨᱪᱚᱭᱮᱜᱼᱟ᱾ ᱮᱱᱠᱷᱟᱱ ᱟᱵᱚ ᱫᱚ ᱟᱵᱚᱣᱟᱜ ᱦᱚᱠ ᱟᱹᱭᱫᱟᱹᱨᱤ, ᱚᱱᱮ ᱠᱚ ᱢᱮᱱᱟ, ᱟᱯᱱᱟᱨᱟᱜ ᱵᱟᱹᱭᱦᱟᱹᱲ ᱥᱚᱠᱲᱟ ᱨᱮ ᱟᱵᱚ ᱜᱮ ᱜᱩᱯᱤ ᱫᱚ᱾ ᱟᱵᱚ ᱦᱚᱲ ᱜᱮ ᱵᱟᱵᱚ ᱧᱮᱞ ᱮᱫᱟ ᱡᱮ, ᱮᱱᱠᱷᱟᱱ ᱟᱵᱚ ᱡᱩᱫᱤ ᱵᱚ ᱩᱭᱦᱟᱹᱨ ᱛᱤᱭᱳᱜᱚᱜᱼᱟ, ᱟᱵᱚ ᱱᱚᱰᱮ ᱥᱟᱸᱜᱮ ᱢᱮᱱᱟᱜ ᱵᱚᱱ ᱨᱮ, ᱪᱷᱟᱹᱛᱤᱠ ᱫᱚ ᱟᱵᱚ ᱫᱚ ᱢᱤᱫ ᱰᱚᱸᱰᱮᱠ ᱨᱮᱵᱚ ᱤᱠᱷᱲᱩᱢ ᱫᱟᱲᱮᱭᱟᱠᱚᱣᱟ᱾ ᱧᱮᱞ ᱵᱤᱱ, ᱡᱟᱦᱟᱸᱭ ᱜᱮ ᱵᱞᱚᱠ ᱨᱮ ᱦᱩᱭᱩᱜ, ᱮᱢᱟᱱ ᱨᱮ ᱦᱩᱭᱩᱜ, ᱟᱵᱚᱨᱮᱱ ᱫᱚ ᱠᱚᱱᱴᱨᱟᱠᱴᱚᱨ ᱛᱤᱱᱟᱹᱜ ᱢᱮᱱᱟᱜ ᱠᱚᱣᱟ? ᱟᱵᱚᱨᱮᱱ ᱫᱚ ᱵᱟᱠᱚ ᱧᱟᱢᱟ, ᱵᱟᱝ ᱠᱚ ᱧᱟᱢᱟ᱾ ᱪᱷᱟᱹᱛᱤᱠ ᱜᱮ ᱱᱟᱦᱟᱜ ᱚᱸᱰᱮ ᱫᱚ ᱧᱟᱢᱟ᱾ ᱮᱱᱠᱷᱟᱱ ᱪᱮᱫ ᱞᱟᱹᱜᱤᱫ? ᱩᱱᱤ ᱫᱚ ᱤᱱᱟᱹ ᱱᱟᱜ ᱵᱤᱰᱤᱳ ᱦᱚᱸ ᱪᱷᱟᱹᱛᱤᱠ ᱠᱟᱱ ᱜᱮᱭᱟ, ᱟᱵᱚᱭᱤᱡ ᱫᱚ ᱟᱨᱟᱭ ᱦᱚᱸ ᱪᱷᱟᱹᱛᱤᱠ ᱠᱟᱱ ᱜᱮᱭᱟ, ᱚᱸᱰᱮ ᱫᱚ ᱛᱚᱦᱥᱤᱞᱫᱟᱨ ᱦᱚᱸ ᱪᱷᱟᱹᱛᱤᱠ ᱠᱟᱱ ᱜᱮᱭᱟ, ᱯᱩᱞᱤᱥ ᱦᱚᱸ ᱪᱷᱟᱹᱛᱤᱠ ᱠᱟᱱ ᱜᱮᱭᱟ᱾ ᱟᱵᱚ ᱫᱚ ᱚᱠᱚᱭ ᱦᱚᱸ ᱵᱮᱥ ᱞᱮᱠᱟ ᱫᱚ ᱵᱟᱠᱚ ᱥᱮᱵᱟ ᱵᱚᱱᱟ, ᱡᱟᱦᱟᱸ ᱨᱮᱜᱮ ᱦᱩᱭᱩᱜ᱾ ᱟᱹᱵᱤᱱ ᱟᱨᱦᱚᱸᱧ ᱞᱟᱹᱭ ᱟᱯᱮᱭᱟ ᱱᱟᱦᱟᱜ, ᱱᱚᱜᱼᱚᱭ ᱱᱚᱝᱠᱟ ᱪᱮᱫ ᱡᱟᱦᱟᱸ ᱵᱚ ᱢᱮᱱᱮᱫ, ᱤᱧ ᱪᱮᱫ ᱞᱮᱠᱟᱧ ᱜᱚᱲᱚ ᱟᱠᱚ ᱠᱟᱱᱟ, ᱱᱩᱭ ᱡᱟᱦᱟᱸᱭ ᱢᱮᱱ ᱠᱮᱜᱼᱟ, ᱱᱚᱜᱼᱚᱭ ᱱᱟᱦᱟᱜ ᱵᱩᱡᱷᱟᱹᱣ ᱪᱮ ᱱᱩᱭ, ᱱᱩᱭᱟᱜ ᱧᱩᱛᱩᱢ ᱞᱤᱴᱩ ᱵᱟᱹᱵᱩ, ᱪᱮᱫ ᱞᱮᱠᱟ ᱤᱧ ᱜᱚᱲᱚ ᱟᱠᱚ ᱠᱟᱱᱟ ᱱᱩᱠᱤᱱ ᱯᱨᱚᱛᱤ, ᱪᱮᱫ ᱞᱮᱠᱟ ᱦᱩᱭ ᱞᱮᱱᱟ ᱟᱹᱠᱤᱱ ᱜᱮ ᱱᱟᱦᱟᱜ ᱤᱧ ᱞᱟᱹᱭ ᱟᱯᱮᱭᱟ᱾ ᱟᱨ ᱪᱮᱫ ᱞᱮᱠᱟ ᱛᱟ ᱢᱟᱱᱮ ᱚᱸᱰᱮ ᱦᱚᱸ, ᱢᱟᱱᱮ ᱠᱳᱨᱴ ᱠᱩᱪᱨᱤ ᱨᱮᱦᱚᱸ ᱪᱮᱫ ᱞᱮᱠᱟ ᱟᱹᱞᱤᱧ ᱠᱚ ᱦᱤᱥᱟᱹ ᱟᱹᱞᱤᱧᱟ᱾ ᱱᱩᱠᱤᱱ ᱡᱮᱛᱮ ᱵᱮᱲᱮ ᱢᱤᱫᱴᱟᱝ ᱠᱮᱥ ᱨᱮ ᱠᱟᱭ ᱢᱩᱠᱟᱹᱭ ᱛᱮᱠᱚ ᱯᱷᱟᱸᱥᱟᱣ ᱠᱮᱫ ᱠᱤᱱᱟ᱾ ᱯᱩᱞᱤᱥ ᱛᱚ ᱡᱟᱦᱟᱱᱟᱜ ᱜᱮ, ᱟᱹᱵᱤᱱ ᱵᱤᱱ ᱨᱚᱲ ᱨᱮᱦᱚᱸ ᱚᱠᱚᱭᱮ ᱨᱚᱲᱮᱫᱼᱟ, ᱚᱠᱟᱨᱮ ᱪᱚ ᱱᱟᱦᱟᱜ ᱪᱮᱫ ᱪᱚ ᱫᱤᱠᱩ ᱠᱚ ᱠᱟᱹᱢᱤ ᱠᱟᱱᱟ, ᱟᱹᱵᱤᱱ ᱵᱤᱱ ᱯᱨᱚᱴᱮᱥᱴ ᱞᱮᱠᱷᱟᱱ ᱜᱮ ᱱᱟᱦᱟᱜ ᱛᱟᱠᱚ ᱫᱷᱚᱨᱮ ᱱᱤᱭᱟᱹ᱾ ᱫᱷᱚᱨᱮ ᱱᱤᱭᱟᱹ ᱠᱮᱥᱟᱫ ᱠᱤᱱᱟ ᱠᱚ᱾ ᱟᱨ ᱪᱷᱟᱹᱛᱤᱠ ᱜᱮ ᱚᱸᱰᱮ ᱢᱟ ᱩᱠᱤᱞ ᱠᱚ ᱵᱷᱚᱨᱛᱤ ᱟᱠᱟᱱᱟ᱾ ᱡᱮᱛᱮ ᱵᱮᱲᱮ ᱵᱩᱡᱷᱟᱹᱣ ᱪᱮ ᱱᱩᱠᱤᱱ ᱡᱟᱦᱟᱸ ᱦᱤᱞᱳᱜ ᱟᱹᱞᱤᱧ ᱵᱮᱞ ᱛᱮᱞᱤᱧ ᱚᱰᱚᱠ ᱠᱮᱫ ᱠᱤᱱᱟ, ᱢᱤᱫᱴᱟᱝ ᱩᱠᱤᱞᱮ ᱦᱮᱡ ᱮᱱᱛᱮ, "ᱥᱟᱨ, ᱟᱢ ᱢᱟ ᱯᱮᱱᱥᱚᱱᱮᱢ ᱧᱟᱢᱮᱫ, ᱟᱞᱮᱭᱟᱜ ᱫᱟᱱᱟ ᱯᱟᱹᱱᱤᱢ ᱵᱩᱰᱟᱹᱣᱮᱫᱼᱟ᱾" ᱴᱷᱤᱠ ᱜᱮᱭᱟ, ᱠᱮᱥ ᱤᱫᱤ ᱯᱮᱧ ᱢᱮᱛᱟᱜ ᱠᱟᱱᱟ, ᱮᱱᱠᱷᱟᱱ ᱯᱩᱭᱥᱟᱹ ᱟᱞᱚᱯᱮ ᱠᱚᱭ ᱠᱚᱣᱟ᱾ ᱱᱩᱠᱤᱱ ᱜᱮ ᱱᱟᱦᱟᱜ ᱟᱹᱠᱤᱱᱟᱜ ᱠᱟᱹᱦᱱᱤ ᱠᱤᱱ ᱞᱟᱹᱭ ᱠᱚᱣᱟ᱾ ᱚᱱᱮ ᱚᱱᱠᱟ ᱦᱟᱡᱟᱨ ᱦᱟᱡᱟᱨ ᱯᱮᱨᱮᱡ ᱟᱠᱟᱱᱟ, ᱡᱟᱦᱟᱸ ᱨᱮᱜᱮ ᱮᱴᱟᱜ ᱦᱚᱲ ᱫᱚ ᱵᱟᱵᱚ ᱵᱩᱡᱷᱟᱹᱣ ᱡᱚᱝ ᱠᱟᱱᱟ᱾ ᱡᱮᱛᱮ ᱵᱮᱲᱮ ᱤᱧᱤᱧ ᱧᱮᱞᱮᱜᱼᱟ, ᱱᱚᱜᱼᱚᱭ ᱱᱚᱣᱟ ᱠᱚᱜᱮ ᱵᱟᱝ ᱥᱟᱦᱟᱜ ᱠᱟᱱᱟ᱾ ᱛᱚᱵᱮ ᱟᱵᱚ ᱫᱚ ᱯᱟᱞᱮᱱ ᱪᱮᱫ ᱞᱮᱠᱟ ᱨᱮᱪᱚ ᱱᱚᱣᱟ ᱠᱚᱵᱚ ᱠᱩᱥᱤᱭᱟᱜ ᱠᱟᱱ ᱜᱮᱭᱟ, ᱪᱮᱫ ᱞᱮᱠᱟᱨᱮ ᱟᱵᱚ ᱚᱱᱟ ᱡᱤᱱᱤᱥ ᱠᱚ ᱵᱟᱝ ᱠᱚ ᱵᱟᱲᱟᱭᱟ᱾ ᱚᱱᱟ ᱢᱮᱱᱛᱮ ᱚᱠᱚᱭ ᱱᱤᱛᱚᱝ ᱦᱟᱱᱛᱮ ᱠᱚᱨᱮ ᱮᱴᱟᱜ ᱠᱚᱨᱮ ᱱᱚᱣᱟ ᱤᱭᱟᱹ ᱨᱮᱦᱚᱸ, ᱱᱚᱣᱟ ᱵᱞᱚᱠ ᱨᱮᱦᱚᱸ ᱟᱨ ᱡᱟᱢᱫᱟ ᱵᱞᱚᱠ ᱠᱚᱨᱮ ᱦᱚᱸ, ᱵᱚᱦᱚᱲᱫᱟ ᱵᱞᱚᱠ ᱠᱚᱨᱮ ᱦᱚᱸ ᱞᱤᱧ ᱪᱟᱞᱟᱣ ᱟᱠᱟᱱᱟ᱾ ᱟᱫᱚ ᱵᱟᱹᱵᱩ ᱚᱱᱠᱟᱱ ᱠᱚᱜᱮ ᱵᱟᱠᱚ ᱚᱰᱚᱠᱚᱜ ᱛᱟᱦᱮᱸᱫ, ᱪᱮᱫ ᱞᱮ ᱪᱮᱠᱟᱭᱟ? ᱥᱤᱠᱷᱟᱹᱣ ᱦᱚᱲ ᱜᱮ ᱵᱟᱹᱱᱩᱜ ᱠᱚᱣᱟ᱾ ᱟᱵᱚᱨᱮᱱ ᱦᱚᱲ ᱡᱟᱦᱟᱸ ᱠᱚ ᱚᱰᱚᱠᱚᱜ ᱠᱟᱱᱟ, ᱩᱱᱠᱩ ᱢᱟ ᱮᱴᱟᱜ ᱯᱟᱹᱴᱤ ᱨᱮᱠᱚ ᱟᱹᱠᱷᱨᱤᱧᱚᱜ ᱠᱟᱱᱟ, ᱥᱤᱠᱷᱤᱛ ᱥᱮᱭᱟᱱ ᱦᱚᱲ ᱢᱟ᱾ ᱮᱱᱠᱷᱟᱱ ᱚᱸᱰᱮ ᱵᱤᱡᱮᱰᱤ ᱨᱮ ᱪᱟᱞᱟᱜᱼᱟᱭ, ᱵᱟᱠᱷᱟᱱ ᱵᱤᱡᱮᱯᱤ ᱨᱮ ᱪᱟᱞᱟᱜᱼᱟᱭ, ᱟᱡ ᱮ ᱵᱮᱥᱚᱜᱼᱟ ᱚᱸᱰᱮ ᱫᱚ᱾ ᱯᱩᱭᱥᱟᱹ ᱚᱸᱰᱮ ᱠᱷᱚᱱ ᱫᱚᱭ ᱦᱟᱹᱴᱤᱧᱟ ᱩᱱᱤ ᱫᱚ᱾ ᱟᱨᱦᱚᱸᱭ ᱦᱟᱹᱴᱤᱧᱟ, ᱱᱚᱣᱟ ᱠᱚ ᱦᱤᱡᱩᱜᱼᱟ, ᱱᱤᱱᱟᱹᱜ ᱯᱩᱭᱥᱟᱹ ᱤᱫᱤ ᱯᱮ, ᱦᱤᱱᱟᱹᱜ ᱯᱩᱭᱥᱟᱹ ᱤᱫᱤ ᱯᱮ, ᱥᱚᱨᱠᱟᱨᱮ ᱱᱚᱝᱠᱟ ᱟᱠᱟᱫᱼᱟ, ᱟᱯᱮ ᱞᱟᱹᱜᱤᱫ ᱱᱷᱟᱝᱠᱟ ᱟᱠᱟᱫᱼᱟᱭ, ᱚᱱᱠᱟ ᱞᱟᱹᱜᱤᱫ᱾ ᱱᱚᱣᱟ ᱜᱮᱠᱚ ᱢᱮᱱᱟ, ᱩᱱᱠᱩ ᱫᱚᱠᱚ ᱦᱟᱹᱴᱤᱧ ᱜᱮᱭᱟ᱾ ᱟᱨ ᱟᱵᱚ ᱞᱟᱹᱜᱤᱫ ᱫᱚ ᱩᱱᱠᱩ ᱫᱚ ᱵᱟᱝ ᱠᱚ ᱨᱚᱲᱟ᱾ ᱚᱱᱟ ᱢᱤᱫᱴᱟᱝ ᱚᱱᱠᱟᱱ ᱵᱷᱩᱜᱟᱹᱜ ᱠᱟᱱᱟ, ᱟᱭᱟᱝ ᱵᱤᱧ ᱵᱚᱞᱚ ᱞᱮᱱᱠᱷᱟᱱ ᱚᱸᱰᱮ ᱫᱚ ᱵᱟᱭ ᱛᱚ ᱫᱟᱲᱮᱭᱟᱜᱼᱟ᱾ ᱚᱱᱟ ᱢᱮᱱᱛᱮ ᱮᱦᱚᱵ ᱨᱮᱜᱮ ᱟᱹᱞᱤᱧ ᱫᱚ ᱚᱱᱟ ᱫᱚ ᱵᱟᱝᱞᱤᱧ ᱠᱩᱥᱤᱭᱟᱜ ᱛᱮ ᱟᱹᱞᱤᱧ ᱫᱚ ᱱᱚᱣᱟ JMM ᱜᱮᱞᱤᱧ, ᱢᱟᱱᱮ ᱠᱷᱟᱴᱚ ᱢᱟᱪᱷᱟ ᱛᱮᱜᱮ ᱞᱤᱧ ᱨᱚᱲᱟ, ᱨᱚᱲ ᱠᱷᱟᱱ ᱢᱟᱞᱤᱧ ᱜᱚᱴᱟ ᱥᱮᱱ ᱞᱤᱧ ᱨᱚᱲᱟ, ᱥᱚᱢᱚᱭ ᱜᱮ ᱛᱟᱵᱚ ᱵᱟᱭ ᱪᱟᱵᱟᱜᱼᱟ᱾ ᱢᱟᱱᱮ ᱠᱚ ᱵᱩᱡᱷᱟᱹᱣ ᱦᱚᱲ ᱫᱚ ᱠᱷᱟᱴᱚ ᱢᱚᱪᱟ ᱛᱮᱜᱮ ᱵᱚ ᱵᱩᱡᱷᱟᱹᱣᱟ, ᱟᱨ ᱵᱟᱝᱠᱷᱟᱱ ᱫᱚ ᱵᱟᱝ ᱵᱚ ᱵᱩᱡᱷᱟᱹᱣᱟ, ᱵᱟᱝ ᱵᱚ ᱵᱩᱡᱷᱟᱹᱣᱟ᱾ ᱟᱨ ᱡᱟᱦᱟᱸ ᱛᱤᱱᱟᱹᱜ ᱫᱷᱩᱨ ᱵᱟᱵᱚ ᱵᱩᱡᱷᱟᱹᱣ ᱟᱠᱟᱱᱟ, ᱟᱵᱚᱣᱟᱜ ᱚᱵᱚᱥᱛᱷᱟ ᱫᱚ ᱱᱚᱝᱠᱟ ᱜᱮ ᱛᱟᱦᱮᱱᱟ᱾ ᱟᱨᱦᱚᱸ ᱵᱟᱹᱭ ᱵᱟᱹᱭ ᱛᱮ ᱱᱤᱛᱚᱜ ᱟᱵᱚᱣᱟᱜ ᱧᱮᱞ ᱯᱮ, ᱚᱱᱮ ᱠᱚ ᱢᱮᱱ ᱠᱮᱜᱼᱟ, ᱡᱟᱦᱮᱨ ᱦᱚᱸ ᱨᱟᱹᱯᱩᱫ ᱞᱟᱹᱜᱤᱫ ᱩᱱᱠᱩ ᱫᱚ ᱮᱦᱚᱵ ᱠᱟᱛᱮ ᱚᱸᱰᱮ ᱡᱚᱜᱚᱱᱱᱟᱛᱷ ᱢᱚᱱᱫᱤᱨ ᱠᱚ ᱵᱚᱥᱟᱣᱟ᱾ ᱟᱹᱛᱩ ᱟᱹᱛᱩ ᱨᱮ ᱟᱨᱦᱚᱸ ᱡᱚᱜᱚᱱᱱᱟᱛᱷ ᱥᱚᱝᱥᱠᱨᱤᱛᱤ ᱪᱮᱛᱚᱱᱟ ᱠᱮᱱᱫᱨᱚ ᱠᱚ ᱵᱮᱱᱟᱣᱟ᱾ ᱮᱨᱮ, ᱟᱞᱮ ᱢᱟ ᱢᱟᱨᱟᱝ ᱵᱩᱨᱩ ᱥᱮᱵᱟ ᱦᱚᱲ ᱠᱟᱱᱟᱞᱮ ᱵᱟᱹᱵᱩ, ᱚᱠᱟᱨᱮ ᱡᱚᱜᱚᱱᱱᱟᱛᱷ ᱢᱚᱱᱫᱤᱨ ᱫᱚᱯᱮ ᱟᱹᱜᱩ ᱠᱮᱫ ᱞᱮᱭᱟ? ᱡᱚᱜᱚᱱᱱᱟᱛᱷ ᱯᱮ ᱵᱮᱱᱟᱣᱮᱭᱟ ᱨᱚᱦᱚᱲ ᱠᱟᱴ ᱛᱮ, ᱰᱚᱵᱚᱞ ᱰᱚᱵᱚᱞ ᱟᱹᱛᱩ ᱦᱮᱡ ᱞᱮᱱᱟ᱾ ᱟᱞᱮ ᱫᱚ ᱡᱟᱦᱟᱸ ᱡᱮ ᱡᱤᱣᱤᱫ ᱫᱟᱜ ᱫᱟᱨᱮ ᱵᱩᱴᱟᱹ ᱨᱮᱜᱮ ᱟᱞᱮ ᱫᱚ, ᱟᱞᱮᱨᱮᱱ ᱵᱚᱸᱜᱟ ᱠᱚᱫᱚ ᱫᱷᱤᱨᱤ ᱫᱟᱨᱮ ᱠᱚ ᱠᱟᱱᱟ ᱠᱚ᱾ ᱟᱞᱮ ᱚᱠᱟ ᱞᱮᱠᱟ ᱱᱚᱰᱮ ᱯᱮ ᱟᱹᱜᱩ ᱟᱞᱮ ᱠᱟᱱ ᱛᱮᱯᱮ ᱜᱟᱥᱮᱨᱮᱫ ᱞᱮᱭᱟ? ᱱᱚᱜᱼᱚᱭ ᱱᱚᱝᱠᱟ ᱛᱮᱜᱮ ᱵᱟᱝ ᱥᱟᱦᱟᱣ ᱠᱟᱱᱟ᱾ ᱱᱚᱜᱼᱚ ᱱᱟ ᱤᱫᱤ ᱠᱟᱛᱮ ᱜᱮ ᱟᱹᱞᱤᱧ ᱫᱚᱞᱤᱧ ᱚᱰᱚᱠ ᱟᱠᱟᱱᱟ᱾ ᱱᱮᱜᱼᱮ ᱱᱤᱱᱟᱹ ᱠᱚᱜᱮ ᱜᱟᱞᱢᱟᱨᱟᱣ ᱫᱚ ᱛᱟᱹᱞᱤᱧ ᱛᱟᱦᱮᱸᱭᱟ᱾ ᱟᱨ ᱦᱳᱭ, ᱱᱚᱜᱼᱚᱭ ᱱᱟᱦᱟᱜ ᱤᱪᱟᱹᱜ ᱜᱷᱩᱴᱩ ᱠᱟᱛᱷᱟ᱾ ᱱᱚᱰᱮ ᱧᱮᱞ ᱵᱤᱱ, ᱟᱵᱚᱭᱤᱡ ᱚᱞ ᱜᱩᱨᱩ ᱜᱚᱢᱠᱮᱭᱟᱜ ᱟᱹᱛᱩ ᱥᱩᱨ ᱨᱮ ᱰᱟᱸᱰᱵᱩᱥ, ᱤᱪᱟᱹᱜ ᱜᱷᱩᱴᱩ᱾ ᱚᱸᱰᱮ ᱧᱮᱞ ᱵᱤᱱ, ᱨᱩᱝᱴᱟ ᱠᱳᱢᱯᱟᱱᱤ ᱤᱭᱟᱹ ᱞᱟᱹᱜᱤᱫ ᱛᱮ᱾ ᱱᱚᱝᱠᱟ ᱜᱮ ᱛᱟᱭᱱᱚᱢ ᱢᱟᱲᱟᱝ ᱨᱮᱠᱚ ᱰᱤᱥᱟᱭᱤᱰ ᱠᱮᱜᱼᱟ᱾ ᱢᱤᱫ ᱫᱤᱱ ᱫᱚᱠᱚ ᱦᱚᱦᱚ ᱟᱹᱫᱤᱧ ᱛᱟᱦᱮᱸᱫ᱾ ᱤᱧ ᱢᱮᱛᱟ ᱠᱚ ᱠᱟᱱᱟ, "ᱫᱮᱠᱷᱚ, ᱟᱵᱚ ᱢᱤᱫ ᱠᱟᱛᱮ ᱵᱚ ᱛᱟᱦᱮᱱ ᱠᱷᱟᱱ ᱫᱚ ᱚᱠᱚᱭ ᱦᱚᱸ ᱵᱟᱠᱚ ᱞᱟᱜᱟ ᱫᱟᱲᱮᱭᱟᱵᱚᱱᱟ, ᱥᱤᱰᱩᱞ ᱮᱨᱤᱭᱟ ᱠᱟᱱᱟ᱾ ᱟᱯᱮ ᱚᱞ ᱯᱮ, ᱮᱢᱟᱱ ᱯᱮ, ᱟᱨ ᱟᱯᱮ ᱢᱟᱲᱟᱝ ᱨᱮ ᱥᱟᱵᱢᱤᱴ ᱯᱮ᱾ ᱟᱞᱮ ᱫᱚ ᱱᱚᱣᱟ ᱫᱚ, ᱟᱞᱮ ᱫᱚ ᱵᱟᱞᱮ ᱞᱟᱹᱠᱛᱤᱜ ᱠᱟᱱᱟ ᱪᱮᱫ ᱦᱚᱸ᱾" ᱪᱮᱫ ᱞᱟᱹᱜᱤᱫ? ᱚᱸᱰᱮ ᱦᱚᱸᱧ ᱢᱮᱛᱟ ᱠᱚ ᱠᱟᱱ ᱛᱟᱦᱮᱸᱫ, ᱤᱧ ᱡᱮᱛᱮ ᱵᱮᱲᱮ ᱛᱚᱦᱥᱤᱞᱫᱟᱨ ᱠᱚᱧ ᱛᱟᱦᱮᱸᱭᱟ, ᱦᱟᱱᱟ ᱤᱱᱫᱨᱟᱵᱚᱛᱤ ᱠᱚᱨᱮ ᱡᱟᱦᱟᱸ ᱠᱚᱠᱚ ᱞᱟᱜᱟ ᱟᱠᱟᱫ ᱠᱚᱣᱟ, ᱰᱮᱢ ᱵᱚᱥᱟᱣ ᱮᱱᱟ, ᱟᱠᱚᱣᱟᱜ ᱵᱟᱹᱫᱽ ᱠᱚᱢᱟ ᱪᱟᱞᱟᱣ ᱮᱱᱟ, ᱤᱠᱷᱟᱹᱱ ᱱᱤᱛ ᱫᱷᱟᱹᱵᱤᱡ ᱛᱮ ᱟᱠᱚ ᱵᱮᱥ ᱞᱮᱠᱟ ᱚᱲᱟᱜ ᱮ ᱵᱟᱠᱷᱟᱱ ᱴᱟᱠᱟ ᱯᱩᱭᱥᱟᱹ ᱵᱟᱝ ᱠᱚ ᱧᱟᱢ ᱤᱭᱟᱹ ᱟᱠᱟᱫᱟ᱾ ᱵᱷᱩᱵᱽᱱᱮᱥᱚᱨ ᱨᱮ ᱡᱮᱛᱮ ᱵᱮᱲᱮ ᱢᱤᱫᱴᱟᱝ ᱥᱮᱢᱤᱱᱟᱨ ᱛᱟᱦᱮᱸ ᱠᱟᱱᱟ, ᱟᱹᱞᱤᱧ ᱠᱚ ᱦᱚᱦᱚᱣᱟᱫ ᱞᱤᱧ ᱛᱟᱦᱮᱸᱫ, ᱟᱨᱦᱚᱸ ᱟᱹᱰᱤ ᱜᱟᱱ ᱚᱯᱷᱤᱥᱚᱨ ᱠᱚ ᱛᱟᱦᱮᱸ ᱠᱟᱱᱟ᱾ ᱢᱤᱫᱴᱟᱝ ᱢᱮᱱᱟ, "ᱱᱟᱭ ᱥᱩᱵᱤᱫᱷᱟ ᱛᱚ ᱵᱚᱦᱩᱛ ᱜᱩᱬᱟ ᱞᱮᱠᱷᱟᱭ ᱫᱤᱭᱟ ᱦᱚᱪᱪᱷᱮ ᱴᱚᱝᱠᱟ, ᱟᱨ ᱩᱱᱠᱩᱣᱟᱜ ᱡᱚᱛᱚ ᱞᱮ ᱥᱩᱵᱤᱫᱷᱟ ᱟᱠᱚ ᱠᱟᱱᱟ᱾" ᱟᱫᱚᱧ ᱢᱮᱛᱟᱭ ᱠᱟᱱᱟ, "ᱟᱢ ᱤᱱᱫᱨᱟᱵᱚᱛᱤᱢ ᱧᱮᱞ ᱟᱠᱟᱫ?" ᱤᱧ ᱢᱮᱛᱟᱭ ᱠᱟᱱᱟ, "ᱤᱧ ᱱᱚᱵᱚᱨᱚᱝᱯᱩᱨ ᱛᱚᱦᱥᱤᱞᱫᱟᱨ ᱨᱮᱫᱚ 5 ᱥᱮᱨᱢᱟ ᱛᱚᱦᱥᱤᱞᱫᱟᱨᱤᱧ ᱛᱟᱦᱮᱸᱭᱟ, ᱤᱧ ᱚᱱᱟ ᱮᱨᱤᱭᱟᱧ ᱫᱟᱬᱟ ᱟᱠᱟᱫ᱾ ᱟᱢ ᱪᱟᱞᱟᱜ ᱢᱮ, ᱤᱧ ᱥᱟᱶ ᱫᱮᱞᱟ ᱦᱤᱡᱩᱜ ᱢᱮ ᱟᱨ ᱧᱮᱞ ᱟᱹᱜᱩᱭ ᱢᱮ ᱦᱚᱲ ᱠᱚ ᱪᱮᱫ ᱞᱮᱠᱟ ᱚᱵᱚᱥᱛᱷᱟ ᱨᱮ ᱢᱮᱱᱟᱜ ᱠᱚᱣᱟ᱾" ᱚᱱᱮ ᱚᱱᱠᱟ ᱠᱟᱛᱷᱟ, ᱡᱟᱦᱟᱸ ᱨᱮᱜᱮ ᱠᱚ ᱞᱟᱜᱟᱭᱮᱫ ᱠᱚᱣᱟ, ᱵᱮᱥ ᱞᱮᱠᱟ ᱛᱷᱚᱭᱛᱷᱟᱱ ᱫᱚ ᱵᱟᱭ ᱦᱩᱭᱩᱜ ᱠᱟᱱᱟ᱾ ᱱᱩᱠᱩ ᱠᱚ ᱰᱤᱥᱟᱭᱤᱰ ᱠᱮᱜᱼᱟ, ᱵᱟᱝᱟ ᱵᱟᱵᱚ ᱮᱢᱚᱜᱼᱟ ᱢᱮᱱᱛᱮ᱾ ᱤᱠᱷᱟᱹᱱ ᱩᱱᱠᱩ ᱫᱚ ᱪᱮᱫ, ᱨᱩᱝᱴᱟ ᱠᱳᱢᱯᱟᱱᱤ ᱫᱚ ᱯᱩᱞᱤᱥ ᱦᱩᱭᱮᱱ, ᱥᱟᱵ ᱠᱚᱞᱮᱠᱴᱚᱨ ᱦᱩᱭᱮᱱ, BDO, ᱛᱚᱦᱥᱤᱞᱫᱟᱨ, ᱟᱨ ᱚᱸᱰᱮ ᱯᱚᱧᱪᱟᱭᱮᱛ ᱨᱤᱱᱤᱡ ᱥᱮᱠᱨᱮᱴᱟᱨᱤ, ᱩᱱᱠᱩ ᱫᱚ ᱯᱩᱭᱥᱟᱹᱭ ᱮᱢᱟᱫ ᱠᱚᱣᱟ᱾ ᱤᱱᱟᱹᱜ ᱠᱷᱟᱱ ᱜᱮ ᱤᱭᱟᱹ ᱫᱚ, ᱯᱚᱧᱪᱟᱭᱮᱛ ᱨᱤᱱᱤᱡ ᱫᱚ, ᱩᱱᱤ ᱥᱚᱨᱯᱚᱧᱪ ᱫᱚ, ᱩᱱᱤ ᱫᱚᱭ ᱵᱚᱫᱚᱞ ᱟᱠᱟᱱᱟ᱾ ᱩᱱᱤ ᱫᱚᱭ ᱢᱮᱱᱮᱫᱼᱟ, "ᱵᱟᱝᱟ, ᱦᱩᱭᱩᱜ ᱢᱟ" ᱢᱮᱱᱛᱮ᱾ ᱱᱚᱜᱼᱚᱭ ᱵᱚ ᱧᱮᱞ ᱞᱮᱫ ᱜᱮᱭᱟ ᱯᱟᱞᱮᱱ, ᱚᱱᱟ ᱢᱮᱱᱛᱮ ᱡᱟᱦᱟᱸ ᱦᱤᱞᱳᱜ ᱟᱨᱦᱚᱸ ᱩᱱᱠᱩ ᱱᱟᱦᱟᱜ ᱥᱚᱨᱯᱚᱧᱪ ᱟᱡ ᱜᱨᱟᱢ ᱥᱚᱵᱷᱟᱭ ᱦᱚᱦᱚᱣᱟᱫ ᱠᱚᱣᱟ, ᱟᱠᱚ ᱫᱚᱠᱚ ᱫᱟᱯᱟᱞ ᱩᱛᱟᱹᱨ ᱟᱠᱟᱱᱟ᱾ ᱱᱚᱝᱠᱟ ᱜᱮ ᱱᱟᱦᱟᱜ ᱩᱱᱠᱩ ᱫᱚ ᱩᱱᱠᱩᱣᱟᱜ ᱪᱟᱞᱛᱮ ᱡᱟᱦᱟᱸ ᱜᱮ ᱱᱟᱦᱟᱜ ᱠᱚ ᱤᱫᱤ ᱥᱟᱱᱟ ᱠᱚᱣᱟ, ᱚᱸᱰᱮ ᱫᱚ ᱟᱵᱚ ᱜᱮᱠᱚ ᱫᱟᱯᱟᱞ ᱚᱪᱚ ᱵᱚᱱᱟ᱾ ᱟᱨᱦᱚᱸ ᱫᱟᱯᱟᱞ ᱚᱪᱚ ᱠᱟᱛᱮ ᱫᱚᱥᱟᱨ ᱦᱤᱞᱳᱜ ᱜᱮ ᱟᱹᱞᱤᱧ ᱴᱷᱮᱱ ᱠᱚ ᱥᱮᱴᱮᱨ ᱮᱱᱟ ᱥᱮᱛᱟᱜ ᱨᱮ ᱱᱤᱨᱜᱷᱟᱹᱛ ᱥᱟᱸᱜᱮ, ᱢᱟᱱᱮ 150 ᱡᱚᱱ ᱜᱟᱱ ᱦᱚᱲ ᱠᱚ ᱥᱮᱴᱮᱨ ᱮᱱᱟ ᱚᱲᱟᱜ ᱨᱮᱜᱮ᱾ ᱟᱫᱚ ᱠᱚ ᱢᱤᱛᱟᱹᱧ ᱠᱟᱱᱟ, "ᱟᱹᱰᱤ ᱦᱚᱲ ᱠᱚ ᱦᱮᱡ ᱟᱠᱟᱱᱟ, ᱢᱟ ᱪᱮᱫ ᱪᱤᱠᱟᱹᱭᱮᱱᱟ?" "ᱵᱟᱝᱟ, ᱦᱚᱞᱟᱱᱟᱜ ᱱᱚᱝᱠᱟ ᱱᱚᱝᱠᱟ ᱠᱟᱛᱷᱟ, ᱠᱮᱥ ᱟᱠᱟᱣᱟᱫ ᱞᱮᱭᱟ ᱠᱚ, ᱧᱮᱞ ᱠᱮᱫ ᱟᱹᱧ ᱫᱷᱟᱨᱟ ᱠᱚ, ᱱᱚᱣᱟ ᱢᱟ ᱵᱮᱞ ᱠᱚᱛᱮ ᱚᱰᱚᱠ ᱞᱮᱱ ᱮᱱᱟ᱾" ᱴᱷᱤᱠ ᱜᱤᱧ ᱢᱮᱛᱟ ᱠᱚ ᱠᱟᱱᱟ, "ᱟᱞᱚᱯᱮ ᱠᱮᱥ ᱩᱛᱟᱹᱨ ᱟᱠᱟᱣᱟᱫ ᱵᱚᱱᱟ ᱠᱚ, ᱵᱩᱡᱷᱟᱹᱣ ᱪᱮ? ᱴᱟᱠᱟ ᱯᱩᱭᱥᱟᱹ ᱫᱚ ᱪᱮᱫ ᱦᱚᱸ ᱟᱞᱚᱯᱮ ᱩᱭᱦᱟᱹᱨᱟ, ᱟᱯᱮ ᱢᱤᱫ ᱠᱟᱛᱮ ᱛᱟᱦᱮᱱ ᱯᱮ, ᱠᱮᱥ ᱵᱚᱱ ᱞᱟᱹᱲᱦᱟᱹᱭᱟ", ᱵᱩᱡᱷᱟᱹᱣ ᱪᱮ? ᱚᱱᱮ ᱦᱚᱸ ᱚᱱᱠᱟ ᱟᱠᱟᱱᱟ᱾ ᱟᱨᱦᱚᱸ ᱚᱱᱟ ᱛᱟᱭᱱᱚᱢ ᱛᱮ ᱟᱠᱚ ᱟᱠᱚ ᱵᱷᱤᱛᱨᱤ ᱨᱮ ᱛᱟᱭᱱᱚᱢ ᱫᱚ ᱥᱚᱞᱦᱟ ᱧᱚᱜᱚᱜ ᱠᱟᱱ ᱛᱟᱦᱮᱸᱫ ᱠᱚ, ᱟᱨ ᱢᱤᱫ ᱫᱤᱱ ᱠᱚ ᱦᱚᱦᱚ ᱟᱹᱫᱤᱧᱟ᱾ ᱚᱱᱠᱟ ᱜᱮ ᱛᱤᱸᱜᱩ ᱠᱟᱛᱮ ᱟᱹᱞᱤᱧ ᱞᱤᱧ ᱞᱟᱹᱭ ᱵᱟᱲᱟᱣᱟᱫ ᱠᱚᱣᱟ, ᱟᱵᱚ ᱵᱚ ᱢᱤᱫ ᱠᱷᱟᱱ ᱫᱚ ᱚᱠᱚᱭ ᱦᱚᱸ ᱵᱟᱠᱚ ᱮᱲᱮ ᱫᱟᱲᱮᱭᱟᱜᱼᱟ᱾ ᱟᱫᱚ ᱟᱵᱚ ᱜᱮ ᱡᱩᱫᱤ ᱟᱵᱚ ᱟᱵᱚ ᱵᱚ ᱵᱷᱤᱱᱟᱹᱜᱼᱟ, ᱮᱱᱠᱷᱟᱱ ᱫᱚ ᱟᱫᱷᱟᱱ ᱫᱚ ᱯᱩᱭᱥᱟᱹ ᱠᱚ ᱡᱚᱢᱟ, ᱮᱴᱟᱜ ᱥᱮᱫ ᱠᱚ ᱪᱟᱞᱟᱜᱼᱟ, ᱟᱵᱚ ᱵᱚ ᱛᱟᱯᱟᱢᱟ, ᱟᱫᱚ ᱥᱮᱥ ᱨᱮᱱᱟᱜ ᱚᱠᱚᱭ ᱵᱟᱠᱚ ᱦᱮᱸᱭᱟ, ᱩᱱᱠᱩ ᱫᱚ ᱵᱟᱱᱫᱩᱠ ᱠᱟᱛᱮ ᱠᱚ ᱦᱤᱡᱩᱜᱼᱟ, ᱴᱷᱩ ᱦᱚᱸᱠᱚ ᱴᱷᱩ ᱜᱚᱡ ᱵᱚᱱᱟ᱾ ᱟᱵᱚ ᱪᱮᱛᱟ ᱠᱟᱛᱷᱟ, ᱚᱠᱚᱭ ᱦᱚᱸ ᱟᱵᱚ ᱵᱟᱧᱪᱟᱣ ᱞᱟᱹᱜᱤᱫ ᱫᱚ ᱮᱴᱟᱜ ᱦᱚᱲ ᱫᱚ ᱵᱟᱹᱱᱩᱜ ᱠᱚᱣᱟ, ᱩᱱᱠᱩ ᱫᱚ ᱟᱵᱚ ᱜᱚᱡ ᱞᱟᱹᱜᱤᱫ ᱠᱚ ᱚᱰᱚᱠ ᱠᱟᱱᱟ᱾ ᱚᱱᱮ ᱚᱱᱟ ᱠᱚᱜᱮ ᱩᱭᱦᱟᱹᱨᱚᱜ ᱨᱮᱱᱟᱜ ᱠᱟᱛᱷᱟ᱾ ᱟᱨ ᱡᱟᱦᱟᱸ ᱨᱮ ᱱᱚᱝᱠᱟ, ᱡᱟᱦᱟᱸ ᱨᱮᱜᱮᱧ ᱢᱮᱱ, ᱚᱠᱟᱨᱮ ᱱᱚᱜᱼᱚᱭ ᱱᱟ ᱵᱷᱩᱵᱽᱱᱮᱥᱚᱨᱤᱧ ᱢᱮᱱᱮᱫᱼᱟ, ᱱᱚᱜᱼᱚᱭ ᱱᱟ ᱨᱟᱹᱣᱨᱠᱮᱞᱟ ᱠᱚᱨᱮ ᱡᱟᱦᱟᱸ ᱵᱮᱱᱟᱣ ᱮᱱᱟ ᱠᱟᱹᱨᱠᱷᱟᱱᱟ ᱠᱚ, ᱱᱤᱛ ᱫᱷᱟᱹᱵᱤᱡ ᱠᱚ ᱩᱨᱩᱢ ᱠᱚ ᱮᱢᱟᱱ ᱠᱚ ᱟᱹᱰᱤ ᱜᱟᱱ ᱵᱩᱡᱷᱟᱹᱣ ᱠᱮᱫᱼᱟ ᱠᱚ, ᱟᱨ ᱤᱭᱟᱹ ᱪᱟᱞᱟᱣ ᱟᱠᱟᱱᱟ, ᱡᱚᱛᱚ ᱦᱚᱲ ᱫᱚ ᱵᱟᱠᱚ ᱧᱟᱢ ᱠᱟᱫᱟ᱾ ᱟᱨ ᱢᱚᱦᱟᱱᱚᱫᱤ ᱨᱮᱦᱚᱸ᱾ ᱚᱸᱰᱮ ᱠᱚᱞᱤᱝᱜᱚ ᱱᱚᱜᱚᱨ ᱟᱨ ᱠᱚᱞᱤᱝᱜᱚ ᱱᱚᱜᱚᱨ ᱱᱚᱰᱮ ᱡᱟᱦᱟᱸ ᱦᱩᱭᱮᱱᱟ, ᱟᱵᱚᱨᱮᱱ ᱟᱹᱫᱤᱵᱟᱹᱥᱤ ᱦᱚᱲ ᱠᱚ ᱜᱚᱡ ᱠᱮᱫ ᱠᱚᱣᱟ ᱠᱚ, ᱛᱤ ᱠᱚᱠᱚ ᱠᱷᱟᱹᱱᱤᱡ ᱠᱮᱫ ᱠᱚᱣᱟ᱾ ᱱᱚᱣᱟ ᱠᱚ ᱡᱚᱛᱚ ᱵᱚ ᱵᱟᱰᱟᱭ ᱜᱮᱭᱟ᱾ ᱟᱵᱚ ᱵᱟᱨᱦᱮ ᱨᱮ ᱢᱮᱱᱟᱜ ᱵᱚᱱᱟ, ᱵᱟᱵᱚ ᱵᱟᱰᱟᱭ ᱡᱚᱝ ᱠᱟᱱᱟ, ᱟᱵᱚ ᱫᱚ ᱴᱷᱤᱠ ᱜᱮ ᱢᱮᱱᱟᱜ ᱵᱚᱱ ᱞᱮᱠᱟ ᱵᱚ ᱵᱩᱡᱷᱟᱹᱣᱮᱫᱼᱟ᱾ ᱛᱚᱵᱮ ᱱᱚᱜᱼᱚᱭ ᱱᱚᱣᱟ ᱪᱮᱛᱱᱟ ᱢᱟᱲᱟᱝ ᱥᱮᱫ ᱪᱮᱫ ᱦᱩᱭᱩᱜᱼᱟ, ᱚᱠᱚᱭ ᱦᱚᱲ ᱚᱠᱟ ᱵᱟᱭ ᱧᱮᱞ ᱛᱤᱭᱳᱜ ᱫᱟᱲᱮᱭᱟᱜ ᱠᱟᱱᱟ, ᱩᱱᱤ ᱫᱚ ᱢᱤᱫ ᱫᱤᱱ ᱵᱚᱞᱚ ᱦᱮᱡ ᱠᱟᱛᱮ ᱱᱤᱡᱮᱨ ᱚᱲᱟᱜ ᱟᱛᱟᱨᱚᱜ ᱡᱚᱦᱚᱜ ᱮᱢ ᱟᱹᱣᱟᱹ ᱯᱟᱹᱯᱟᱹᱜ ᱠᱷᱟᱱ ᱪᱮᱫ ᱦᱩᱭᱩᱜᱼᱟ? ᱢᱟᱲᱟᱝ ᱠᱷᱚᱱ ᱜᱮ ᱵᱟᱢ ᱦᱩᱸᱥᱤᱭᱟᱹᱨ ᱞᱮᱱᱠᱷᱟᱱ᱾ ᱚᱱᱮ ᱚᱱᱟ ᱠᱚᱜᱮ ᱜᱚᱴᱟ ᱞᱤᱧ ᱫᱟᱬᱟᱱ ᱠᱟᱱᱟ, ᱱᱤᱭᱟᱹ ᱫᱷᱟᱣ ᱞᱤᱧ ᱛᱤᱸᱜᱩᱱ ᱠᱟᱱᱟ᱾ ᱛᱚᱵᱮ ᱱᱚᱜᱼᱚᱭ ᱱᱚᱝᱠᱟ ᱦᱚᱲ ᱜᱮ ᱟᱨ ᱱᱚᱜᱼᱚᱭ ᱱᱚᱜᱼᱚ ᱱᱟ ᱠᱟᱛᱷᱟ ᱠᱚᱜᱮ ᱟᱹᱞᱤᱧ ᱫᱚᱞᱤᱧ ᱥᱚᱢᱡᱷᱟᱹᱣ ᱟᱠᱚ ᱠᱟᱱᱟ᱾ ᱟᱨ ᱚᱱᱮ ᱞᱤᱧ ᱢᱮᱛᱟ ᱠᱚ ᱠᱟᱱᱟ, ᱡᱟᱦᱟᱸ ᱥᱮᱫ ᱞᱤᱧ ᱪᱟᱞᱟᱜ ᱠᱟᱱᱟ, ᱤᱧᱟᱹᱜ ᱴᱷᱮᱱ ᱫᱚ ᱴᱟᱠᱟ ᱯᱩᱭᱥᱟᱹ ᱫᱚ ᱵᱟᱹᱱᱩᱜ ᱟᱱᱟ, ᱴᱟᱠᱟ ᱯᱩᱭᱥᱟᱹ ᱫᱚ ᱟᱹᱞᱤᱧ ᱟᱹᱥᱩᱞᱚᱜ ᱞᱟᱹᱜᱤᱫ ᱢᱮᱱᱟᱜᱼᱟ᱾ ᱤᱧ ᱫᱚ ᱡᱟᱦᱟᱸ ᱨᱤᱧ ᱪᱟᱞᱟᱜᱼᱟ, ᱟᱯᱮ ᱜᱮ ᱡᱚᱢ ᱤᱢᱟᱹᱧ ᱯᱮ, ᱟᱯᱮ ᱜᱮ ᱯᱩᱭᱥᱟᱹ ᱤᱢᱟᱹᱧ ᱯᱮ, ᱫᱟᱬᱟᱱᱟᱹᱧ ᱟᱯᱮ ᱞᱟᱹᱜᱤᱫ ᱜᱮ᱾ ᱚᱱᱮ ᱚᱱᱟ ᱨᱮ ᱛᱤᱱᱟᱹᱜ ᱦᱚᱲ ᱵᱚ ᱯᱟᱹᱛᱭᱟᱹᱣᱼᱟ, ᱛᱤᱱᱟᱹᱜ ᱦᱚᱲ ᱫᱚ ᱵᱟᱝᱟ, ᱚᱱᱟ ᱫᱚ ᱟᱵᱚ ᱟᱵᱚ ᱛᱮᱜᱮ ᱵᱚ ᱩᱭᱦᱟᱹᱨᱚᱜ ᱢᱟ᱾ ᱟᱨ ᱵᱟᱠᱷᱟᱱ ᱫᱚ ᱤᱧ ᱫᱚ ᱵᱟᱝᱟ, ᱱᱤᱱᱟᱹᱜ ᱯᱩᱭᱥᱟᱹᱧ ᱮᱢᱟ ᱯᱮᱭᱟ, ᱱᱚᱣᱟ ᱟᱹᱛᱩ ᱨᱮ ᱱᱟᱣᱟᱧ ᱠᱤᱨᱤᱧ ᱟᱯᱮᱭᱟ, ᱚᱱᱠᱟᱱ ᱦᱚᱲ ᱫᱚ ᱟᱵᱚ ᱫᱚᱵᱚ ᱵᱟᱝ ᱠᱟᱱᱟ᱾ ᱱᱮᱜᱼᱮ ᱱᱤᱱᱟᱹᱜ ᱠᱚᱜᱮ ᱠᱟᱛᱷᱟ ᱫᱚ᱾ ᱟᱨ ᱡᱟᱦᱳᱠ, ᱟᱫᱚ ᱦᱚᱞᱟ ᱦᱚᱸ ᱱᱚᱰᱮᱱᱟᱜ ᱟᱵᱚ ᱟᱹᱛᱩ ᱨᱮᱱᱟᱜ ᱠᱟᱛᱷᱟ ᱦᱚᱸ ᱩᱱᱠᱤᱱ ᱵᱟᱦᱟᱫᱩᱨ ᱵᱟᱹᱵᱩ ᱛᱟᱹᱠᱤᱱ ᱠᱤᱱ ᱞᱟᱹᱭ ᱥᱟᱰᱮᱭᱟᱞᱤᱧ ᱠᱟᱱ ᱛᱟᱦᱮᱸᱫ᱾ ᱟᱹᱛᱩ ᱨᱮᱫᱚ ᱡᱚᱛᱚᱣᱟᱜ ᱦᱩᱭᱩᱜ ᱜᱮᱭᱟ, ᱵᱟᱝ ᱠᱟᱛᱷᱟ ᱫᱚ ᱵᱟᱝ᱾ ᱪᱮᱫ ᱠᱚᱨᱮ ᱪᱚᱝ ᱱᱚᱝᱠᱟ ᱵᱟᱝ ᱵᱚ ᱯᱚᱴᱟᱣ ᱜᱮᱭᱟ᱾ ᱛᱚᱵᱮ ᱟᱹᱞᱤᱧᱟᱜ ᱢᱮᱱ, ᱡᱟᱦᱟᱸ ᱯᱮ ᱜᱟᱞᱢᱟᱨᱟᱣ ᱱᱤᱥᱴᱟᱹ ᱟᱠᱟᱫᱼᱟ, ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚᱵᱮ ᱟᱹᱞᱤᱧ ᱫᱚ ᱱᱤᱱᱟᱹᱜ ᱞᱤᱧ ᱢᱮᱱᱟ, ᱚᱱᱟ ᱠᱷᱟᱹᱛᱤᱨ ᱫᱚ ᱟᱵᱚ ᱫᱚ ᱢᱟᱲᱟᱝ ᱥᱮᱫ ᱵᱚ ᱪᱟᱞᱟᱜ, ᱛᱟᱭᱚᱢ ᱫᱚ ᱵᱟᱵᱚ ᱠᱚᱭᱚᱜ ᱨᱩᱣᱟᱹᱲᱟ᱾ ᱦᱟᱹᱱᱤ ᱫᱳᱥ ᱠᱮᱜᱼᱟ, ᱱᱟᱹᱭᱮ ᱫᱳᱥ ᱠᱮᱜᱼᱟ, ᱚᱱᱟ ᱠᱷᱟᱱ ᱫᱚ ᱵᱟᱝ ᱜᱮᱵᱚ ᱯᱚᱴᱟᱜᱼᱟ, ᱵᱟᱝ ᱜᱮᱵᱚ ᱛᱤᱸᱜᱩ ᱨᱩᱣᱟᱹᱲ ᱫᱟᱲᱮᱭᱟᱜᱼᱟ ᱟᱵᱚᱣᱟᱜ ᱡᱟᱹᱛᱤ ᱥᱟᱶᱛᱟ, ᱟᱵᱚᱣᱟᱜ ᱵᱚᱸᱜᱟ ᱵᱩᱨᱩ ᱫᱷᱚᱨᱚᱢ ᱠᱚᱨᱚᱢ᱾ ᱛᱚᱵᱮ ᱟᱹᱰᱤ ᱪᱮᱦᱨᱟ ᱨᱟᱹᱥᱠᱟᱹ ᱨᱮᱱᱟᱜ ᱠᱟᱛᱷᱟ᱾ ᱚᱱᱟ ᱢᱮᱱ ᱛᱮᱜᱮ ᱤᱧ ᱥᱟᱶᱛᱮ ᱱᱩᱭ ᱢᱟᱹᱡᱷᱤ ᱦᱚᱸ ᱦᱮᱡ ᱮᱱᱟ, ᱱᱩᱠᱤᱱ ᱦᱚᱸ ᱱᱟᱭᱠᱮ ᱠᱟᱱᱟ ᱠᱤᱱ᱾ ᱛᱚᱵᱮ ᱚᱱᱟ ᱠᱟᱛᱷᱟ ᱠᱚᱫᱚ ᱵᱟᱝ ᱵᱚ ᱩᱨᱟᱹᱞᱟ᱾ ᱛᱚᱵᱮ ᱨᱮᱦᱚᱸ ᱛᱮᱦᱮᱧ ᱤᱧ ᱱᱚᱣᱟ ᱟᱹᱛᱩᱧ ᱦᱮᱡ ᱟᱠᱟᱱᱟ, ᱵᱟᱦᱟᱫᱩᱨ ᱵᱟᱹᱵᱩ ᱛᱟᱹᱠᱤᱱ ᱦᱚᱸ ᱢᱮᱱᱟᱜ ᱠᱤᱱᱟ᱾ ᱟᱯᱮ ᱡᱟᱦᱟᱸ ᱢᱟᱹᱱ ᱯᱮ ᱮᱢ ᱟᱠᱟᱣᱫᱤᱧᱟ, ᱱᱚᱣᱟ ᱫᱚ ᱛᱤᱥ ᱨᱮᱦᱚᱸ ᱜᱮ ᱵᱟᱹᱞᱤᱧ ᱦᱤᱲᱤᱧᱟ᱾ ᱱᱤᱛᱚᱜ ᱢᱟ ᱨᱤᱴᱟᱭᱟᱨᱰ ᱠᱟᱛᱮ ᱞᱤᱧ ᱦᱮᱡ ᱮᱱᱟ, ᱟᱨ ᱡᱚᱛᱚ ᱦᱚᱲ ᱜᱮᱠᱚ ᱢᱮᱱᱮᱫᱼᱟ ᱫᱟᱲᱮᱜ ᱜᱮᱭᱟᱢ ᱢᱮᱱᱛᱮ, ᱟᱹᱞᱤᱧ ᱦᱚᱸ ᱟᱸᱥ ᱞᱤᱧ ᱫᱚᱦᱚ ᱟᱠᱟᱫᱼᱟ, ᱫᱟᱲᱮᱜ ᱜᱮᱭᱟᱞᱤᱧ᱾ ᱟᱨ ᱠᱟᱛᱷᱟ ᱫᱚ ᱦᱩᱭᱩᱜ ᱠᱟᱱᱟ, ᱟᱹᱞᱤᱧ ᱫᱚ ᱚᱱᱮ ᱠᱚ ᱢᱮᱱᱟ ᱢᱤᱫᱴᱟᱝ ᱴᱟᱨᱢ ᱫᱚ 5 ᱵᱚᱨᱥᱚ ᱞᱟᱹᱜᱤᱫ ᱠᱚ ᱫᱟᱲᱮᱭᱟᱜᱼᱟ᱾ ᱟᱹᱞᱤᱧ ᱢᱤᱫ ᱫᱤᱱ ᱜᱚᱴᱟ ᱜᱮᱞᱤᱧ ᱢᱮᱛᱟ ᱠᱚ ᱠᱟᱱᱟ, ᱱᱚᱣᱟ ᱫᱚ ᱟᱹᱞᱤᱧ ᱞᱟᱹᱜᱤᱫ ᱫᱚ ᱤᱞᱮᱠᱥᱚᱱ ᱫᱚ ᱵᱟᱝ ᱠᱟᱱᱟ, ᱱᱚᱣᱟ ᱫᱚ ᱱᱚᱜᱼᱚᱭ ᱱᱚᱜᱼᱚ ᱱᱟ ᱡᱮ ᱵᱟᱝ ᱵᱚ ᱠᱩᱥᱤᱭᱟᱜ ᱠᱟᱱᱟ, ᱚᱱᱟ ᱵᱤᱨᱩᱫᱷ ᱨᱮ ᱟᱹᱞᱤᱧ ᱫᱚ ᱥᱚᱝᱜᱨᱟᱢ ᱞᱤᱧ ᱚᱰᱚᱠ ᱠᱟᱱᱟ᱾ ᱫᱟᱲᱮᱭᱟᱜᱼᱟ ᱞᱤᱧ ᱵᱟᱹᱞᱤᱧ ᱫᱟᱲᱮᱭᱟᱜᱼᱟ, ᱚᱱᱟ ᱫᱚ ᱟᱹᱞᱤᱧ ᱫᱚ ᱵᱟᱹᱞᱤᱧ ᱩᱭᱦᱟᱹᱨ ᱟᱠᱟᱫᱼᱟ᱾ ᱡᱟᱦᱟᱸ ᱨᱮᱜᱮ ᱤᱧ ᱫᱚ ᱴᱤᱠᱤᱴ ᱦᱚᱸᱧ ᱧᱟᱢ ᱜᱮᱭᱟ, ᱤᱧ ᱫᱚ ᱫᱟᱲᱮ ᱦᱚᱸᱧ ᱫᱟᱲᱮᱭᱟᱜ ᱜᱮᱭᱟ᱾ ᱪᱮᱫ ᱞᱟᱹᱜᱤᱫ? ᱤᱧ ᱡᱟᱦᱟᱸ ᱞᱮᱠᱟᱧ ᱚᱰᱚᱠ ᱟᱠᱟᱱᱟ, ᱜᱚᱴᱟ ᱯᱟᱲᱟ ᱠᱷᱚᱱ ᱠᱚᱲᱟ ᱠᱚ ᱪᱷᱩᱴᱟᱹᱣ ᱟᱠᱟᱱᱟ, ᱩᱱᱠᱤᱱ ᱠᱤᱱ ᱚᱰᱚᱠ ᱟᱠᱟᱱᱟ, ᱱᱚᱝᱠᱟᱱ ᱦᱚᱲ ᱫᱚ ᱵᱟᱝ ᱵᱚ ᱧᱟᱢ ᱠᱤᱱᱟ ᱱᱚᱣᱟ ᱯᱟᱨᱴᱤ ᱨᱮᱫᱚ᱾ ᱚᱱᱟᱛᱮ ᱟᱹᱞᱤᱧ ᱫᱚ, ᱤᱧ ᱫᱚ ᱠᱟᱹᱢᱤ ᱟᱠᱟ ᱜᱤᱧ ᱛᱟᱦᱮᱱᱟ᱾ ᱱᱚᱰᱮ ᱵᱟᱦᱟᱫᱩᱨ ᱵᱟᱹᱵᱩ ᱛᱟᱹᱠᱤᱱ ᱦᱚᱸ ᱢᱮᱱᱟᱜ ᱠᱤᱱᱟ, ᱟᱨ ᱟᱯᱮ ᱮᱢᱟᱱ ᱠᱚ ᱡᱟᱦᱟᱸ ᱞᱮᱠᱟ ᱢᱟᱹᱱ ᱯᱮ ᱮᱢᱟᱫᱤᱧᱟ, ᱚᱱᱟ ᱫᱚ ᱛᱤᱥ ᱨᱮᱦᱚᱸ ᱵᱟᱹᱧ ᱦᱤᱲᱤᱧ ᱠᱮᱭᱟ᱾ ᱟᱨ ᱱᱚᱣᱟ ᱟᱹᱛᱩ ᱫᱚ ᱡᱟᱦᱟᱸ ᱛᱤᱥ ᱜᱮ ᱛᱟᱠ ᱤᱧ ᱧᱟᱢᱟ, ᱟᱨ ᱛᱟᱠ ᱫᱚᱧ ᱧᱟᱢ ᱜᱮᱭᱟ, ᱡᱟᱦᱟᱱᱟᱜ ᱯᱟᱨᱟᱵᱽ ᱯᱩᱱᱟᱹᱭ ᱦᱩᱭᱩᱜ ᱪᱮ ᱡᱟᱦᱟᱱᱟᱜ ᱞᱟᱹᱠᱛᱤ ᱨᱮ ᱦᱩᱭᱩᱜ, ᱟᱹᱞᱤᱧ ᱫᱚᱞᱤᱧ ᱦᱤᱡᱩᱜ ᱜᱮᱭᱟ᱾ ᱛᱚᱵᱮ ᱵᱤᱥᱛᱤ ᱫᱚ ᱵᱟᱹᱞᱤᱧ ᱢᱮᱱᱟ, ᱟᱨ ᱫᱚᱦᱲᱟ ᱡᱚᱛᱚ ᱦᱚᱲ ᱜᱮᱞᱤᱧ ᱥᱟᱨᱦᱟᱣᱮᱫ ᱵᱚᱱᱟ, ᱟᱨ ᱡᱚᱛᱚ ᱦᱚᱲ ᱠᱚᱜᱮ ᱟᱹᱞᱤᱧᱟᱜ ᱜᱩᱱᱢᱟᱱ ᱡᱚᱦᱟᱨ᱾ ᱱᱚᱛᱮ ᱠᱷᱚᱱ ᱟᱫᱚ ᱠᱟᱛᱷᱟ ᱵᱚᱱ ᱟᱸᱡᱚᱢ ᱠᱮᱜᱼᱟ᱾ ᱱᱚᱸᱰᱮ ᱠᱷᱚᱱᱟᱜ ᱵᱟᱨᱭᱟ ᱯᱚᱭᱮᱱᱴ ᱜᱟᱞᱢᱟᱨᱟᱣ ᱟᱹᱞᱤᱧ ᱦᱟᱸᱜ ᱠᱟᱛᱷᱟ ᱫᱚᱦᱚ ᱠᱟᱛᱮ, ᱟᱯᱮ ᱱᱟᱦᱟᱜ ᱛᱟᱵᱚᱱ ᱱᱤᱛᱚᱜ ᱡᱚᱠᱷᱚᱱ ᱠᱤᱱ ᱦᱮᱡ ᱟᱠᱟᱱᱟ, ᱟᱹᱠᱤᱱ ᱦᱚᱸ ᱠᱤᱱ ᱢᱮᱱᱮᱫᱼᱟ, ᱦᱳᱭ ᱫᱟᱲᱮᱜ ᱜᱤᱭᱟᱹᱧ, ᱟᱨ ᱡᱟᱦᱟᱸ ᱛᱤᱥ ᱱᱚᱰᱮ ᱱᱟᱦᱟᱜ ᱱᱚᱝᱠᱟ ᱢᱟᱹᱱᱤᱧ ᱧᱟᱢ ᱜᱮᱭᱟ ᱱᱚᱣᱟ ᱟᱹᱛᱩ ᱨᱮ, ᱡᱟᱦᱟᱸ ᱛᱤᱥ ᱜᱤᱧ ᱦᱤᱡᱩᱜ ᱜᱮᱭᱟ, ᱤᱧ ᱜᱚᱲᱚ ᱟᱯᱮᱭᱟ᱾ ᱟᱫᱚ ᱟᱵᱚ ᱦᱚᱸ ᱱᱟᱦᱟᱜ ᱛᱟᱵᱚ ᱪᱮᱫ ᱞᱮᱠᱟᱱ ᱜᱚᱲᱚ ᱯᱮ ᱧᱟᱢ ᱠᱟᱱᱟ, ᱪᱮᱫ ᱞᱮᱠᱟ ᱟᱵᱚ ᱵᱚᱱ ᱜᱚᱲᱚ ᱫᱟᱲᱮᱭᱟᱭᱟ, ᱚᱱᱟ ᱱᱟᱦᱟᱜ ᱛᱟᱵᱚ ᱟᱯᱮ ᱦᱚᱸ ᱠᱟᱹᱡ ᱢᱮᱱ ᱧᱚᱜ ᱯᱮ ᱟᱨ ᱵᱚᱱ ᱪᱟᱵᱟᱭᱟ, ᱦᱮᱸ ᱪᱮ? ᱟᱪᱪᱷᱟ, ᱱᱚᱰᱮ ᱱᱟᱦᱟᱜ ᱵᱟᱨᱭᱟ ᱯᱮᱭᱟ ᱯᱚᱭᱮᱱᱴ ᱠᱤᱱ ᱢᱮᱱ ᱠᱮᱜᱼᱟ᱾ ᱢᱤᱫᱴᱤᱡ ᱫᱚ ᱱᱩᱠᱤᱱ ᱡᱟᱦᱟᱸ ᱠᱤᱱ ᱪᱟᱹᱠᱨᱤ ᱠᱮᱜᱼᱟ ᱪᱮ ᱯᱮᱱᱥᱚᱱ ᱠᱤᱱ ᱧᱟᱢ, ᱱᱩᱠᱤᱱ ᱫᱚ ᱟᱹᱠᱤᱱ ᱵᱟᱠᱷᱨᱟ, ᱟᱹᱠᱤᱱᱟᱜ ᱚᱲᱟᱜ ᱥᱚᱝᱥᱟᱨ ᱵᱟᱠᱷᱨᱟ᱾ ᱱᱤᱛᱚᱜ ᱡᱟᱦᱟᱸ ᱥᱟᱶᱛᱟ ᱨᱮ ᱠᱟᱹᱢᱤ ᱵᱟᱠᱷᱨᱟ ᱠᱤᱱ ᱚᱰᱚᱠ ᱟᱠᱟᱱᱟ, ᱚᱱᱟ ᱫᱚ ᱥᱟᱶᱛᱟ ᱠᱷᱚᱡ ᱜᱮ ᱟᱹᱠᱤᱱ ᱠᱩᱲᱟᱹᱭ ᱠᱤᱱ ᱧᱟᱢ ᱢᱟ᱾ ᱛᱟᱦᱞᱮ ᱟᱵᱚ ᱢᱟ ᱱᱟᱦᱟᱜ ᱵᱟᱠᱷᱟᱡ ᱚᱠᱚᱭ ᱡᱟᱦᱟᱸ ᱚᱲᱟᱜ ᱨᱮᱵᱚᱱ ᱠᱟᱹᱢᱤᱭᱟ, ᱯᱚᱞᱟᱛᱮ ᱚᱠᱚᱭ ᱠᱟᱹᱢᱤᱭᱟ? ᱥᱟᱶᱛᱟ ᱨᱮᱱᱟᱝ ᱮ ᱠᱟᱹᱢᱤ ᱠᱷᱟᱡ ᱫᱚ ᱥᱟᱶᱛᱟ ᱠᱷᱚᱡ ᱠᱩᱲᱟᱹᱭ ᱫᱚᱨᱠᱟᱨ ᱠᱟᱱᱟ᱾ ᱱᱚᱣᱟ ᱢᱟ ᱛᱤᱱᱟᱹᱜ ᱫᱤᱱ, ᱢᱤᱫ ᱫᱤᱱ ᱵᱟᱨᱥᱤᱧ ᱮ ᱠᱟᱹᱢᱤᱭᱟ᱾ ᱟᱨ ᱵᱟᱠᱷᱟᱡ ᱡᱩᱫᱤ ᱵᱤᱱᱟᱹ ᱠᱩᱲᱟᱹᱭ ᱛᱮ ᱠᱟᱹᱢᱤᱭᱟ, ᱟᱡᱟᱜ ᱯᱩᱭᱥᱟᱹ ᱛᱮ ᱠᱟᱹᱢᱤᱭᱟ, ᱛᱮᱦᱮᱧ ᱡᱩᱫᱤ 1 ᱞᱟᱠᱷ 2 ᱞᱟᱠᱷ ᱮ ᱠᱷᱚᱨᱪᱟᱭᱟ, ᱚᱱᱟ ᱯᱩᱭᱥᱟᱹ ᱡᱟᱦᱟᱸ ᱟᱵᱚ ᱴᱷᱮᱡ ᱦᱩᱱᱟᱹᱝ ᱮ ᱠᱟᱹᱢᱤᱭᱟ, ᱚᱱᱟ ᱫᱚ 2 ᱞᱟᱠᱷ ᱟᱜ ᱫᱚ ᱛᱤᱱᱟᱹᱜ, 10 ᱞᱟᱠᱷ ᱪᱮ 25 ᱞᱟᱠᱷ, ᱚᱱᱟ ᱫᱚ ᱟᱡ ᱴᱷᱮᱡ ᱜᱮ᱾ ᱟᱨ ᱟᱵᱚ ᱡᱩᱫᱤ ᱵᱚᱱ ᱵᱷᱮᱡᱟᱭᱮᱭᱟ, ᱮᱱᱠᱷᱟᱱ ᱫᱚ ᱟᱵᱚ ᱦᱚᱠ ᱛᱟᱦᱮᱸ, ᱟᱞᱮ ᱞᱮ ᱵᱷᱮᱡᱟ ᱟᱠᱟᱫ ᱢᱮᱭᱟ, ᱟᱞᱮ ᱫᱚ ᱱᱚᱣᱟ ᱞᱟᱹᱠᱛᱤᱜ ᱠᱟᱱᱟ᱾ ᱱᱚᱣᱟ ᱠᱟᱱᱟ ᱪᱮ ᱵᱟᱝ ᱠᱟᱱᱟ? ᱢᱟ ᱟᱹᱠᱤᱱᱟᱜ ᱯᱩᱭᱥᱟᱹ ᱛᱮᱠᱤᱱ ᱫᱟᱲᱮᱭᱟᱜ ᱠᱷᱟᱱ ᱫᱚ ᱪᱮᱫ, ᱟᱵᱚ ᱵᱷᱳᱴ ᱢᱟ ᱵᱟᱨ ᱴᱩᱠᱩᱡ ᱜᱟᱱ ᱦᱟᱺᱰᱤ ᱠᱤᱨᱤᱧ ᱟᱵᱚᱱᱟᱭ ᱟᱨ ᱠᱟᱹᱡ ᱮ ᱥᱚᱲᱮ ᱧᱚᱜ ᱦᱚᱪᱚ ᱵᱚᱱᱟᱭ, ᱡᱚᱢᱟᱵᱚᱱ᱾ ᱢᱤᱫ ᱫᱷᱟᱣ ᱵᱚᱱ ᱡᱚᱢ ᱠᱮᱜᱼᱟ ᱪᱮ? 5 ᱥᱮᱨᱢᱟ ᱨᱮ᱾ ᱟᱨ 4 ᱥᱮᱨᱢᱟ ᱫᱚ ᱱᱟᱦᱟᱜ ᱟᱹᱠᱤᱱ ᱠᱤᱱ ᱡᱚᱢᱟ᱾ ᱦᱮᱸ ᱪᱮ? ᱪᱮ ᱢᱟ ᱵᱟᱠᱷᱟᱡ ᱡᱟᱦᱟᱸ ᱛᱤᱱᱟᱹᱜ ᱠᱚ ᱮᱢᱟ ᱠᱟᱣᱟᱫ ᱵᱚᱱᱟ, ᱵᱚᱨᱥᱚ ᱵᱚᱨᱥᱚ ᱠᱚ ᱮᱢᱚᱜ ᱠᱟᱱᱟ ᱠᱤ? ᱦᱳᱭ, ᱡᱚᱢ ᱵᱟᱹᱠᱤᱱ ᱡᱚᱢ ᱨᱮᱦᱚᱸ, ᱢᱟᱱᱮ ᱟᱵᱚ ᱞᱟᱹᱜᱤᱫ ᱠᱤᱱ ᱠᱟᱹᱢᱤᱭᱟ᱾ ᱟᱨ 5 ᱥᱮᱨᱢᱟ ᱫᱚ ᱟᱵᱚ ᱡᱚᱢ ᱟᱵᱚ ᱜᱚᱲᱚ ᱠᱤᱱ ᱮᱢᱟ ᱵᱚᱱᱟ᱾ ᱟᱫᱚ ᱱᱩᱠᱤᱱ, ᱟᱹᱞᱤᱧ ᱦᱚᱸᱞᱤᱧ ᱢᱮᱱᱟ, ᱱᱚᱣᱟ ᱠᱤᱱᱟᱜ ᱠᱟᱛᱷᱟ ᱠᱚᱞᱤᱧ ᱟᱸᱡᱚᱢ ᱠᱮᱜᱼᱟ ᱡᱮ ᱟᱹᱠᱤᱱ ᱫᱚ ᱡᱩᱫᱤ ᱟᱵᱚ ᱵᱚᱱ ᱠᱷᱚᱡᱚᱜ ᱠᱟᱱᱟ ᱟᱹᱠᱤᱱ ᱴᱷᱮᱱ ᱠᱷᱚᱱ, 5 ᱥᱮᱨᱢᱟ ᱡᱩᱫᱤ ᱟᱵᱚ ᱡᱚᱢ ᱥᱟᱱᱟ ᱵᱚᱱᱟ, ᱟᱵᱚ ᱦᱟᱺᱰᱤ ᱯᱟᱹᱣᱨᱟᱹ ᱡᱚᱢ ᱥᱟᱱᱟ ᱢᱮᱭᱟ ᱪᱮ ᱥᱠᱩᱞ ᱠᱚᱞᱮᱡᱽ ᱨᱮ ᱯᱟᱲᱦᱟᱣ ᱨᱮᱱᱟᱜ ᱥᱟᱱᱟ ᱢᱮᱭᱟ ᱪᱮ ᱟᱵᱚᱣᱟᱜ ᱨᱩᱣᱟᱹ ᱨᱟᱱ ᱢᱩᱨᱜᱟᱹᱱ ᱨᱮᱱᱟᱜ ᱪᱮ ᱟᱹᱠᱤᱱ ᱱᱚᱣᱟ ᱡᱟᱦᱟᱸ ᱟᱵᱚ ᱱᱚᱜᱼᱚᱭ ᱟᱭᱤᱱᱜᱚᱛᱚ ᱵᱷᱟᱵᱽᱛᱮ ᱡᱟᱦᱟᱸ ᱜᱚᱲᱚ, ᱚᱱᱟ ᱡᱩᱫᱤ ᱟᱵᱚ 5 ᱥᱮᱨᱢᱟ ᱞᱟᱹᱜᱤᱫ ᱵᱚᱱ ᱠᱷᱚᱡᱚᱜ ᱠᱟᱱᱟ, ᱮᱱᱠᱷᱟᱡ ᱫᱚ ᱤᱧᱟᱹᱜ ᱦᱤᱥᱟᱹᱵ ᱛᱮᱫᱚ ᱯᱟᱞᱮᱫ ᱟᱵᱚᱣᱟᱜ ᱚᱱᱮ ᱡᱟᱦᱟᱸ ᱞᱮᱠᱟ ᱠᱚ ᱟᱵᱚ ᱠᱚ ᱦᱟᱹᱴᱤᱧ ᱟᱵᱚᱱ ᱠᱟᱱᱟ, ᱚᱱᱟ ᱫᱚ ᱯᱟᱞᱮᱫ ᱤᱧᱟᱹᱜ ᱦᱤᱥᱟᱹᱵ ᱛᱮᱫᱚ ᱵᱟᱝ ᱞᱟᱹᱠᱛᱤᱜ ᱠᱟᱱᱟ᱾ ᱟᱵᱚ ᱡᱩᱫᱤ ᱵᱟᱵᱚ ᱫᱟᱲᱮᱭᱟᱜ ᱠᱷᱟᱱ ᱟᱞᱮ ᱫᱚ ᱵᱟᱝ, ᱟᱞᱮ ᱥᱠᱩᱞ ᱠᱚᱞᱮᱡᱽ ᱠᱚ ᱵᱟᱭ ᱫᱚᱨᱠᱟᱨ᱾ ᱟᱞᱮ ᱫᱚ ᱵᱚᱪᱷᱚᱨ ᱵᱚᱪᱷᱚᱨ ᱵᱟᱠᱷᱟᱡ ᱦᱤᱡᱩᱜ ᱡᱚᱦᱚᱜ ᱠᱟᱹᱡ ᱦᱟᱺᱰᱤ ᱠᱟᱹᱡ ᱠᱷᱟᱣᱟ ᱧᱚᱜ ᱟᱞᱮ ᱢᱮᱥᱮ ᱪᱟᱠᱷᱱᱟ ᱠᱚ, ᱟᱞᱮ ᱚᱱᱟ ᱦᱚᱸᱵᱚᱱ ᱢᱮᱱ ᱫᱟᱲᱮᱭᱟᱜᱼᱟ ᱡᱩᱫᱤ ᱵᱚᱱ ᱫᱟᱲᱮ ᱦᱚᱪᱚ ᱠᱤᱱᱟ᱾ ᱟᱫᱚ ᱱᱤᱛᱚᱜ ᱫᱚ ᱦᱩᱭᱩᱜ ᱠᱟᱱᱟ ᱟᱵᱚ ᱫᱟᱲᱮ ᱦᱚᱪᱚ ᱠᱤᱱᱟ ᱵᱚᱱ ᱪᱮᱫ ᱞᱮᱠᱟᱛᱮ᱾ ᱛᱚ ᱫᱟᱲᱮ ᱦᱚᱪᱚ ᱞᱟᱹᱜᱤᱫ ᱫᱚ ᱟᱹᱰᱤ ᱫᱤᱱ ᱠᱷᱚᱱ ᱞᱤᱧ ᱩᱭᱦᱟᱹᱨ ᱟᱠᱟᱫᱼᱟ᱾ ᱟᱨ ᱩᱭᱦᱟᱹᱨ ᱫᱚ ᱱᱟᱦᱟᱜ ᱱᱚᱜᱼᱚ ᱱᱚᱣᱟ ᱠᱚ ᱩᱭᱦᱟᱹᱨ ᱠᱷᱟᱹᱛᱤᱨ ᱜᱮ ᱡᱩᱢᱤᱫ ᱧᱩᱛᱩᱢ ᱛᱮ ᱟᱹᱞᱤᱧ ᱫᱚ ᱟᱹᱰᱤ ᱫᱤᱱ ᱠᱷᱚᱱ ᱞᱤᱧ ᱠᱟᱹᱢᱤ ᱠᱟᱱᱟ ᱠᱚ ᱵᱟᱲᱟᱭ ᱠᱟᱱᱟ᱾ ᱟᱫᱚ ᱡᱩᱢᱤᱫ ᱫᱚ ᱱᱚᱣᱟ, ᱟᱵᱚ ᱱᱚᱜᱼᱚᱭ ᱵᱚᱱ ᱚᱱᱠᱟ ᱡᱩᱢᱤᱫ ᱵᱚᱱ ᱛᱟᱦᱮᱱ ᱠᱷᱟᱡ ᱚᱱᱟ ᱵᱟᱠᱚ ᱫᱟᱲᱮᱭᱟᱵᱚᱱᱟ᱾ ᱟᱨ ᱢᱤᱫᱴᱤᱡ ᱫᱚ ᱦᱩᱭᱩᱜ ᱠᱟᱱᱟ, ᱱᱚᱜᱼᱚᱭ ᱱᱩᱠᱤᱱ ᱠᱤᱱ, ᱪᱮ ᱱᱩᱠᱤᱱ ᱞᱮᱠᱟᱱ ᱠᱚ ᱟᱨᱦᱚᱸ ᱟᱵᱚ ᱥᱟᱶᱛᱟ ᱨᱮ ᱠᱟᱹᱢᱤ ᱞᱟᱹᱜᱤᱫ ᱦᱚᱲ ᱵᱚᱱ ᱛᱤᱸᱜᱩᱱᱟ᱾ ᱠᱷᱚᱨᱪᱟ ᱢᱟ ᱢᱮᱱᱟᱜ ᱜᱮᱭᱟ, ᱛᱚ ᱩᱱᱟᱹᱜ ᱜᱟᱹᱰᱤ ᱛᱮᱠᱤᱱ ᱫᱟᱬᱟᱱ ᱠᱟᱱᱟ, ᱟᱹᱠᱤᱱᱟᱜ ᱜᱟᱹᱰᱤ ᱠᱟᱱᱟ, ᱥᱩᱱᱩᱢ ᱢᱟ ᱞᱟᱜᱟᱜ ᱠᱟᱱ ᱜᱮᱭᱟ, ᱫᱟᱜ ᱛᱮᱢᱟ ᱵᱟᱭ ᱪᱟᱞᱟᱜᱼᱟ᱾ ᱱᱚᱜᱼᱚᱭ ᱠᱤᱱ ᱪᱟᱞᱟᱜ ᱠᱟᱱᱟ, ᱱᱩᱠᱤᱱ ᱠᱤᱱ ᱢᱮᱱ ᱡᱟᱦᱟᱸ ᱨᱮᱞᱤᱧ ᱪᱟᱞᱟᱜᱼᱟ ᱚᱸᱰᱮ ᱜᱮᱞᱤᱧ ᱫᱟᱠᱟ ᱞᱤᱧ ᱡᱚᱢᱟ᱾ ᱟᱫᱚ ᱤᱱᱟᱹᱜ ᱫᱚ ᱟᱵᱚ ᱥᱟᱱᱛᱟᱲ ᱟᱨ ᱫᱚᱵᱚᱱ ᱫᱟᱲᱮᱭᱟᱜᱼᱟ ᱪᱮ? ᱪᱚᱞᱚ ᱟᱞᱮ ᱚᱲᱟᱜ ᱦᱮᱡ ᱠᱟᱛᱮ ᱛᱟᱦᱚᱞᱮ ᱫᱟᱠᱟ ᱫᱚ ᱤᱱᱟᱹ ᱫᱚ ᱢᱤᱫ ᱴᱩᱠᱩᱡ, ᱢᱟᱱᱮ ᱢᱤᱫ ᱵᱟᱹᱴᱤ ᱫᱚᱵᱚᱱ ᱮᱢ ᱫᱟᱲᱮᱭᱟᱜᱼᱟ᱾ ᱚᱸᱰᱮ ᱦᱚᱸ ᱵᱟᱭ ᱠᱷᱚᱨᱪᱟᱜᱼᱟ᱾ ᱮᱱᱠᱷᱟᱱ ᱥᱩᱱᱩᱢ ᱡᱟᱦᱟᱸ ᱫᱩᱞᱩᱜᱼᱟ, ᱚᱱᱟ ᱦᱚᱸ ᱟᱹᱞᱤᱧᱟᱜ ᱢᱮᱱ ᱫᱚ ᱟᱹᱠᱤᱱᱟᱜ ᱯᱚᱠᱮᱴ ᱠᱷᱚᱱ ᱫᱚ ᱟᱞᱚ ᱠᱷᱚᱨᱪᱟᱜ ᱢᱟ᱾ ᱱᱚᱜᱼᱚ ᱱᱚᱣᱟ ᱩᱭᱦᱟᱹᱨ ᱠᱟᱛᱮᱫ ᱜᱮ ᱤᱧ ᱡᱩᱢᱤᱫ ᱧᱩᱛᱩᱢ ᱛᱮ ᱩᱱᱫᱤᱱ ᱠᱷᱚᱱ ᱵᱤᱡᱽᱱᱮᱥ ᱫᱚᱧ ᱮᱦᱚᱵ ᱟᱠᱟᱫᱼᱟ᱾ ᱛᱮᱦᱮᱧ ᱞᱟᱹᱭ ᱟᱯᱮ ᱠᱟᱱᱟ, ᱱᱚᱣᱟ ᱫᱚ ᱜᱚᱴᱟ ᱜᱤᱧ ᱞᱟᱹᱭ ᱟᱠᱟᱫᱼᱟ᱾ ᱱᱚᱜᱼᱚᱭ ᱡᱮ ᱤᱧ ᱦᱚᱸᱧ ᱪᱟᱹᱠᱨᱤ ᱠᱟᱱ ᱜᱮᱭᱟ, ᱡᱚᱛᱚ ᱯᱮ ᱵᱟᱲᱟᱭ ᱜᱮᱭᱟ᱾ ᱚᱱᱟ ᱪᱟᱹᱠᱨᱤ ᱨᱮᱱᱟᱜ ᱴᱟᱠᱟ ᱫᱚ ᱤᱧᱟᱹᱜ, ᱤᱧ ᱚᱲᱟᱜ ᱵᱟᱠᱷᱨᱟ, ᱤᱧᱟᱹᱜ ᱚᱲᱟᱜ ᱥᱚᱝᱥᱟᱨ ᱨᱮ ᱜᱤᱫᱽᱨᱟᱹ ᱯᱤᱫᱽᱨᱟᱹᱧ ᱯᱟᱲᱦᱟᱣ ᱦᱚᱪᱚ ᱠᱚᱣᱟ᱾ ᱡᱮ ᱥᱟᱶᱛᱟ ᱞᱟᱹᱜᱤᱫ ᱫᱚ ᱚᱠᱟ ᱠᱷᱚᱱ ᱧᱟᱢᱚᱜᱼᱟ? ᱚᱱᱮ ᱡᱮ ᱵᱤᱡᱽᱱᱮᱥ ᱞᱮᱠᱷᱟᱡ ᱫᱚ ᱱᱚᱜᱼᱚᱭ ᱠᱤᱪᱷᱤ ᱜᱟᱱ ᱞᱟᱵᱷᱚᱜᱼᱟ, ᱚᱸᱰᱮ ᱞᱟᱵᱷ ᱴᱟᱠᱟ ᱠᱷᱚᱡ ᱜᱤᱫᱽᱨᱟᱹ ᱠᱚ ᱡᱟᱦᱟᱱᱟᱜ ᱯᱟᱲᱦᱟᱣ ᱨᱮᱱᱟᱜ ᱟᱵᱚ ᱱᱚᱰᱮ ᱵᱚᱱ ᱯᱟᱲᱦᱟᱣ ᱦᱚᱪᱚᱭᱮᱫ ᱠᱚᱣᱟ, ᱚᱱᱟ ᱫᱚ ᱤᱧᱟᱹᱜ ᱯᱚᱠᱮᱴ ᱠᱷᱚᱡ ᱫᱚ ᱵᱟᱝ᱾ ᱩᱱ ᱡᱚᱠᱷᱚᱡ ᱤᱧ ᱢᱮᱱ ᱞᱮᱜᱼᱟ ᱡᱮ ᱱᱚᱣᱟ ᱡᱟᱦᱟᱸ ᱠᱷᱚᱡ ᱞᱟᱵᱷᱚᱜᱼᱟ, ᱞᱟᱵᱷ ᱴᱟᱠᱟ ᱠᱷᱚᱡ ᱠᱤᱪᱷᱤ ᱚᱱᱟ ᱨᱤᱧ ᱠᱷᱚᱨᱪᱟᱭᱟ, ᱠᱤᱪᱷᱤ ᱫᱚ ᱱᱚᱝᱠᱟᱱ ᱠᱚ ᱡᱟᱦᱟᱸ ᱠᱚ ᱦᱤᱡᱩᱜᱼᱟ, ᱚᱱᱟ ᱦᱚᱸ ᱟᱯᱮᱭᱟᱜ ᱯᱩᱭᱥᱟᱹ ᱜᱮᱛᱚ᱾ ᱡᱟᱦᱟᱸᱭ ᱤᱧ ᱴᱷᱮᱡ ᱠᱚ ᱠᱤᱨᱤᱧᱮᱜᱼᱟ ᱠᱚ, ᱞᱟᱵᱷ ᱴᱟᱠᱟ ᱫᱚ ᱤᱧᱟᱹᱜ ᱫᱚ ᱵᱟᱝ ᱠᱟᱱᱟ, ᱚᱱᱟ ᱛᱮᱫᱚ ᱤᱧᱟᱹᱜ ᱫᱚ ᱦᱩᱭᱩᱜ ᱠᱟᱱᱟ, ᱱᱚᱝᱠᱟᱱ ᱠᱚᱧ ᱜᱚᱲᱚ ᱟᱠᱚᱣᱟ᱾ ᱟᱫᱚ ᱤᱧ ᱫᱚ ᱱᱟᱦᱟᱜ ᱤᱧ ᱠᱚᱢᱤᱴᱢᱮᱱᱴ ᱠᱮᱜᱼᱟ ᱱᱚᱰᱮ ᱠᱷᱚᱡ ᱜᱮ, ᱥᱩᱱᱩᱢ ᱨᱮᱱᱟᱜ ᱠᱤᱪᱷᱤ ᱠᱷᱚᱨᱪᱟ ᱫᱚ ᱱᱟᱦᱟᱜ ᱡᱩᱢᱤᱫ ᱡᱟᱦᱟᱸ ᱟᱵᱚᱣᱟᱜ ᱵᱟᱨᱤᱯᱚᱫᱟ ᱨᱮ ᱪᱟᱞᱟᱜ ᱠᱟᱱᱟ, ᱚᱸᱰᱮ ᱠᱷᱚᱡ ᱥᱩᱱᱩᱢ ᱫᱩᱞ ᱯᱩᱭᱥᱟᱹ ᱱᱟᱦᱟᱜ ᱠᱤᱪᱷᱤ ᱫᱚ ᱡᱟᱦᱟᱸᱭ ᱟᱹᱞᱤᱧᱟᱜ ᱵᱟᱹᱦᱩ ᱱᱟᱦᱟᱜ ᱮ ᱪᱟᱹᱞᱩᱭᱮᱫᱼᱟ, ᱚᱸᱰᱮ ᱠᱷᱚᱱ ᱱᱟᱦᱟᱜ ᱠᱤᱪᱷᱩ ᱫᱚᱞᱤᱧ ᱜᱚᱲᱚ ᱟᱯᱮᱭᱟ᱾ ᱚᱱᱟ ᱫᱚ ᱪᱮᱫ ᱦᱚᱸ ᱵᱟᱝ ᱠᱟᱱᱟ᱾ ᱤᱠᱷᱟᱹᱱ ᱟᱹᱞᱤᱧ ᱱᱮᱜᱼᱮ ᱱᱤᱭᱟᱹ ᱞᱤᱧ ᱠᱷᱚᱡᱚᱜ ᱠᱟᱱᱟ, ᱡᱟᱦᱟᱸ ᱤᱫᱤ ᱠᱟᱛᱮ ᱱᱤᱛᱚᱜ ᱟᱹᱵᱤᱱ ᱦᱚᱸ ᱱᱚᱰᱮ ᱵᱤᱱ ᱥᱮᱴᱮᱨ ᱟᱠᱟᱱᱟ, ᱟᱹᱞᱤᱧ ᱦᱚᱸ ᱱᱚᱰᱮ ᱞᱤᱧ ᱥᱮᱴᱮᱨ ᱟᱠᱟᱱᱟ᱾ ᱯᱟᱲᱦᱟᱣ ᱞᱟᱹᱜᱤᱫ ᱛᱮ ᱟᱹᱵᱤᱱ ᱱᱚᱣᱟ ᱟᱹᱛᱩ ᱨᱮᱱᱟᱝ ᱡᱟᱦᱟᱱᱟᱜ ᱜᱮ ᱡᱟᱦᱟᱱᱟᱜ ᱟᱹᱵᱤᱱ ᱠᱟᱹᱢᱤ ᱦᱩᱭ ᱟᱹᱵᱤᱱᱟ, ᱡᱟᱦᱟᱸ ᱟᱹᱞᱤᱧ ᱱᱚᱰᱮ ᱞᱤᱧ ᱮᱦᱚᱵ ᱞᱮᱜᱼᱟ, ᱜᱤᱫᱽᱨᱟᱹ ᱠᱚ, ᱦᱩᱰᱤᱧ ᱦᱩᱰᱤᱧ ᱜᱤᱫᱽᱨᱟᱹ ᱠᱚᱞᱮ ᱯᱟᱲᱦᱟᱣᱮᱫ ᱠᱚᱣᱟ ᱛᱟᱦᱮᱸᱫ, ᱡᱩᱢᱤᱫ ᱠᱳᱪᱤᱝ ᱥᱮᱱᱴᱟᱨ ᱞᱮ ᱠᱷᱩᱞᱟᱹᱣ ᱞᱮᱜᱼᱟ, ᱟᱹᱰᱤ ᱵᱷᱟᱹᱜᱤ ᱞᱮ ᱪᱟᱹᱞᱩᱭᱮᱫᱼᱟ᱾ ᱟᱫᱚ ᱚᱲᱟᱜ ᱦᱚᱸ ᱱᱚᱝᱠᱟ ᱡᱟᱦᱟᱸ ᱨᱮᱜᱮ᱾ ᱟᱫᱚ ᱱᱚᱣᱟ ᱤᱫᱤ ᱠᱟᱛᱮ ᱟᱹᱞᱤᱧ ᱤᱱᱟᱹ ᱞᱤᱧ ᱠᱷᱚᱡᱚᱜ ᱠᱟᱱᱟ, ᱟᱨ ᱡᱟᱦᱟᱸ ᱛᱤᱱᱟᱹᱜ ᱞᱤᱧ ᱫᱟᱲᱮᱭᱟᱜᱼᱟ ᱟᱹᱞᱤᱧᱟᱜ ᱯᱚᱠᱮᱴ ᱠᱷᱚᱱ ᱫᱚ ᱵᱟᱹᱞᱤᱧ ᱮᱢ ᱠᱮ ᱨᱮᱦᱚᱸ, ᱚᱸᱰᱮ ᱠᱷᱚᱱ ᱤᱱᱟᱹ ᱫᱚᱞᱤᱧ ᱚᱰᱚᱠᱟ᱾ ᱟᱹᱞᱤᱧᱟᱜ ᱫᱚ ᱱᱤᱭᱟᱹ ᱜᱮ᱾ ᱟᱨ ᱟᱹᱛᱩ ᱦᱚᱲ ᱠᱚ ᱡᱩᱫᱤ ᱟᱨᱦᱚᱸ ᱡᱟᱦᱟᱸ ᱯᱮ ᱠᱷᱚᱡᱚᱜ ᱠᱟᱱᱟ, ᱤᱧᱟᱹᱜ ᱢᱮᱱ ᱫᱚ ᱡᱩᱫᱤ ᱵᱚᱱ ᱫᱟᱲᱮ ᱦᱚᱪᱚ ᱠᱤᱱᱟ, ᱴᱟᱠᱟ ᱵᱟᱵᱚ ᱮᱢ ᱫᱟᱲᱮᱭᱟᱜ ᱨᱮᱦᱚᱸ, ᱢᱤᱫ ᱪᱩᱯᱩᱫ ᱪᱟᱣᱞᱮ ᱠᱟᱛᱮ ᱨᱮᱦᱚᱸ, ᱡᱟᱦᱟᱸ ᱛᱤᱥ ᱫᱩᱲᱩᱵ ᱯᱮ, ᱡᱩᱫᱤ ᱚᱱᱟ ᱯᱮ ᱠᱷᱚᱡᱚᱜ ᱠᱟᱱᱟ, ᱟᱯᱮ ᱢᱮᱱᱟ ᱴᱷᱤᱠ ᱜᱮᱭᱟ, ᱠᱤᱱᱛᱩ ᱢᱤᱫ ᱪᱩᱯᱩᱫ ᱪᱟᱣᱞᱮ ᱠᱟᱛᱮ ᱨᱮᱦᱚᱸ ᱱᱚᱜᱼᱚᱭ ᱞᱮ ᱮᱢᱟᱢ ᱠᱟᱱᱟ, ᱟᱞᱮ ᱫᱚ ᱱᱤᱱᱟᱹᱜ ᱜᱮᱭᱟ ᱛᱟᱞᱮ, ᱟᱞᱮ ᱵᱷᱳᱴ ᱦᱚᱸᱞᱮ ᱮᱢᱟᱢᱟ, ᱢᱤᱫ ᱪᱩᱯᱩᱫ ᱪᱟᱣᱞᱮ ᱦᱚᱸᱞᱮ ᱮᱢᱟᱢᱟ᱾ ᱱᱚᱣᱟ ᱠᱟᱛᱮ ᱡᱩᱫᱤ ᱵᱚᱱ ᱵᱷᱮᱡᱟ ᱠᱤᱱᱟ, ᱟᱨ ᱠᱤᱱ ᱫᱟᱲᱮᱭᱟᱜ ᱠᱟᱱ ᱠᱷᱟᱱ, ᱟᱵᱚ ᱡᱟᱦᱟᱸ ᱛᱤᱥ ᱵᱚᱱ ᱦᱚᱦᱚ ᱠᱤᱱᱟ, ᱦᱚᱠ ᱛᱮᱵᱚᱱ ᱢᱮᱱ ᱫᱟᱲᱮᱭᱟᱜᱼᱟ, ᱟᱞᱮ ᱩᱱ ᱡᱚᱦᱚᱜ ᱞᱮ ᱫᱟᱲᱮ ᱦᱚᱪᱚ ᱟᱠᱟᱫ ᱵᱚᱱᱟ, ᱟᱞᱮ ᱞᱮ ᱜᱚᱲᱚ ᱟᱠᱟᱫ ᱵᱚᱱᱟ, ᱵᱷᱳᱴ ᱦᱚᱸᱞᱮ ᱮᱢ ᱟᱠᱟᱫ ᱵᱚᱱᱟ, ᱯᱚᱭᱥᱟ ᱦᱚᱸᱞᱮ ᱮᱢ ᱟᱠᱟᱫ, ᱡᱮ ᱟᱹᱵᱤᱱᱟᱜ ᱴᱟᱠᱟ ᱛᱮ ᱵᱟᱞᱮ ᱤᱭᱟᱹ ᱟᱠᱟᱫ, ᱡᱟᱹᱨᱥᱤ ᱦᱚᱸ ᱵᱟᱹᱵᱤᱱ ᱠᱤᱨᱤᱧ ᱟᱠᱟᱫ ᱞᱮᱭᱟ, ᱟᱞᱮ ᱫᱚ ᱱᱚᱣᱟ ᱠᱤᱨᱤᱧ ᱟᱠᱟᱫ᱾ ᱟᱵᱚ ᱩᱱ ᱡᱚᱦᱚᱜ ᱫᱚ ᱡᱟᱦᱟᱸ ᱵᱚᱱ ᱢᱮᱱᱟ, ᱟᱵᱚᱣᱟᱜ ᱛᱩᱢᱫᱟᱜ ᱴᱟᱢᱟᱠ ᱵᱟᱹᱱᱩᱜᱼᱟ, ᱟᱞᱮᱭᱟᱜ ᱛᱩᱢᱫᱟᱜ ᱴᱟᱢᱟᱠ ᱠᱤᱨᱤᱧ ᱟᱞᱮ ᱵᱮᱱ, ᱥᱮ ᱟᱞᱮᱨᱮᱱ ᱜᱤᱫᱽᱨᱟᱹ ᱯᱟᱲᱦᱟᱜ ᱞᱟᱹᱜᱤᱫ ᱱᱚᱰᱮ ᱢᱤᱫᱴᱮᱡ ᱚᱲᱟᱜ ᱵᱮᱱᱟᱣ ᱟᱞᱮ ᱵᱮᱱ᱾ ᱱᱚᱣᱟ ᱢᱤᱫᱴᱮᱡ ᱚᱲᱟᱜ ᱥᱚᱨᱠᱟᱨ ᱠᱷᱚᱱ ᱦᱚᱸ ᱵᱟᱹᱱᱩᱜ ᱜᱮᱭᱟ, ᱟᱠᱚ ᱦᱟᱱᱮ ᱡᱚᱜᱚᱱᱱᱟᱛᱷ ᱪᱮᱫ ᱯᱤᱴᱷᱟᱹ ᱠᱚᱠᱚ ᱵᱮᱱᱟᱣᱮᱫᱼᱟ᱾ ᱟᱵᱚ ᱦᱚᱸ ᱢᱟᱹᱡᱷᱤᱭᱟᱜ ᱢᱤᱫᱴᱮᱡ ᱠᱷᱩᱸᱫᱽᱲᱤ ᱞᱮᱠᱟ ᱦᱚᱸᱵᱚᱱ ᱵᱮᱱᱟᱣ ᱫᱟᱲᱮᱭᱟᱜ ᱜᱮᱭᱟ, ᱡᱩᱫᱤ ᱟᱵᱚ ᱵᱚᱱ ᱢᱮᱱᱟ᱾ ᱚᱸᱰᱮ ᱜᱤᱫᱽᱨᱟᱹ ᱠᱚ ᱯᱟᱲᱦᱟᱜᱼᱟ ᱛᱚ᱾ ᱤᱧᱟᱹᱜ ᱫᱚ ᱥᱚᱵ ᱥᱚᱢᱚᱭ ᱪᱤᱠᱟᱹᱛᱮ ᱤᱧ ᱦᱚᱸ ᱯᱟᱲᱦᱟᱣ ᱠᱟᱛᱮ ᱚᱸᱰᱮᱧ ᱥᱮᱴᱮᱨ ᱟᱠᱟᱱᱟ, ᱵᱟᱲᱟᱭ ᱜᱮᱭᱟᱵᱚᱱ, ᱦᱮᱸ ᱪᱮ? ᱛᱚ ᱚᱱᱟ ᱞᱟᱹᱜᱤᱫ ᱤᱧ ᱫᱚ ᱢᱤᱫ ᱨᱟᱦᱟ ᱜᱮ ᱯᱟᱲᱦᱟᱣ ᱞᱟᱹᱜᱤᱫ ᱫᱚ ᱤᱧ ᱞᱟᱹᱜᱤᱫ ᱫᱚ ᱤᱧᱟᱹᱜ ᱴᱟᱠᱟ ᱦᱚᱸ ᱚᱰᱚᱠᱚᱜ ᱜᱮᱭᱟ ᱯᱟᱲᱦᱟᱣ ᱞᱟᱹᱜᱤᱫ ᱫᱚ᱾ ᱟᱨ ᱵᱚᱞ ᱮᱱᱮᱡ ᱡᱟᱛᱨᱟ ᱯᱟᱛᱟ ᱯᱮ ᱢᱮᱱ ᱠᱷᱟᱡ ᱫᱚ ᱚᱸᱰᱮ ᱠᱷᱚᱡ ᱫᱚ ᱮᱢᱚᱜ ᱦᱩᱭᱩᱜ ᱜᱮᱭᱟ, ᱚᱱᱟ ᱦᱤᱥᱟᱹᱵ ᱮᱢᱮᱜ ᱟᱹᱧ᱾ ᱱᱚᱣᱟ ᱞᱟᱹᱜᱤᱫ ᱫᱚ ᱡᱟᱦᱟᱸ ᱛᱤᱥ ᱜᱮ ᱪᱟᱞᱟᱜ ᱯᱮ, ᱤᱧ ᱦᱚᱸ ᱟᱹᱛᱩ ᱦᱚᱲ ᱠᱷᱚᱡ ᱜᱚᱲᱚᱧ ᱧᱟᱢ ᱟᱠᱟᱫᱼᱟ ᱪᱮ, ᱡᱟᱦᱟᱸ ᱴᱷᱮᱡ ᱜᱤᱧ ᱪᱟᱞᱟᱣ ᱠᱟᱱᱟ ᱯᱟᱲᱦᱟᱣ ᱡᱚᱠᱷᱚᱱ ᱠᱚ ᱮᱢ ᱠᱟᱣᱫᱤᱧᱟ᱾ ᱚᱱᱟ ᱞᱟᱹᱜᱤᱫ ᱜᱮ ᱱᱚᱣᱟ ᱫᱚ ᱤᱧᱟᱹᱜ ᱠᱟᱱᱟ, ᱜᱤᱫᱽᱨᱟᱹᱭ ᱯᱟᱲᱦᱟᱣ ᱞᱮᱱᱠᱷᱟᱡ ᱫᱚ ᱢᱤᱫ ᱫᱤᱱ ᱱᱚᱰᱮ ᱥᱮᱴᱮᱨᱚᱜᱼᱟᱭ᱾ ᱱᱤᱭᱟᱹ ᱤᱧᱟᱹᱜ ᱱᱟᱦᱟᱜ ᱫᱚ, ᱤᱧᱟᱹᱜ ᱫᱚ᱾ ᱟᱨ ᱟᱯᱮ ᱠᱚ ᱢᱟ ᱪᱮᱫ ᱯᱮ ᱠᱷᱚᱡᱚᱜ ᱠᱟᱱᱟ, ᱪᱮᱫ ᱞᱮᱠᱟᱛᱮ ᱟᱹᱠᱤᱱ ᱵᱚᱱ ᱦᱟᱸᱰᱮ ᱵᱚᱱ ᱥᱮᱴᱮᱨ ᱠᱤᱱᱟ ᱟᱵᱚᱣᱟᱜ ᱫᱚᱨᱵᱟᱨ ᱨᱮ, ᱪᱮᱛᱟᱱ ᱨᱮ, ᱚᱱᱟ ᱢᱟ ᱛᱚᱵᱮ ᱟᱯᱮ ᱟᱞᱮ ᱢᱤᱫ ᱦᱚᱲ ᱴᱷᱮᱱ ᱜᱚᱲᱚ ᱜᱮ᱾ ᱦᱳᱭ, ᱢᱟ᱾ ᱱᱚᱰᱮᱞᱤᱧ ᱨᱚᱲ ᱥᱟᱱᱟᱢ ᱵᱮᱱᱟ ᱡᱟᱦᱟᱸ ᱞᱟᱹᱭ ᱫᱷᱟᱨᱟ ᱢᱮ᱾ ᱟᱨ ᱯᱟᱲᱦᱟᱣ ᱠᱟᱛᱷᱟ ᱫᱚ ᱱᱚᱝᱠᱟᱱ ᱡᱤᱱᱤᱥ ᱠᱟᱱᱟ, ᱚᱱᱮ ᱠᱚ ᱢᱮᱱᱟ, ᱯᱟᱲᱦᱟᱣ ᱫᱚ ᱢᱤᱫᱴᱟᱝ ᱱᱚᱝᱠᱟᱱ ᱛᱚᱣᱟ ᱠᱟᱱᱟ, ᱚᱱᱟ ᱡᱟᱦᱟᱸᱭ ᱧᱩᱭᱟ, ᱩᱱᱤ ᱫᱚ ᱛᱟᱹᱨᱩᱵ ᱞᱮᱠᱟ, ᱩᱱᱤ ᱫᱚᱭ ᱢᱮᱱᱟᱭ, ᱩᱜᱽᱨᱟᱹᱣ ᱟᱭᱳ᱾ ᱚᱱᱟ ᱫᱚ ᱩᱱ ᱢᱟᱨᱟᱝ ᱫᱟᱲᱮ ᱠᱟᱱᱟ᱾ ᱡᱩᱫᱤ ᱦᱩᱱᱟᱹᱝ ᱟᱹᱞᱤᱧ ᱵᱟᱝᱞᱤᱧ ᱯᱟᱲᱦᱟᱣ ᱠᱚᱜᱼᱟ, ᱱᱚᱣᱟ OS ᱯᱷᱳᱮᱥ ᱠᱚ ᱪᱮᱫ ᱠᱚ ᱩᱠᱤᱞᱟᱹᱛᱤ ᱠᱚ, ᱚᱱᱟ ᱫᱚ ᱟᱵᱚᱣᱟᱜ ᱦᱩᱱᱟᱹᱝ ᱚᱱᱟ ᱫᱚ ᱠᱩᱠᱢᱩ ᱠᱟᱱᱟ᱾ ᱪᱮ ᱵᱟᱠᱷᱟᱱ ᱵᱟᱝᱟ, ᱡᱳᱨ ᱛᱮ ᱟᱹᱞᱤᱧ ᱞᱤᱧ ᱢᱮᱱᱮᱫᱼᱟ, ᱱᱚᱣᱟ ᱞᱤᱧ ᱵᱟᱰᱟᱭᱟ, ᱪᱟᱞᱟᱜ ᱟᱹᱞᱤᱧ, ᱚᱠᱟᱨᱮ ᱪᱮᱫ ᱵᱟᱹᱧ ᱵᱟᱰᱟᱭᱟ ᱟᱨ ᱪᱮᱫ ᱵᱟᱹᱧ ᱨᱚᱲ ᱫᱟᱲᱮᱭᱟᱜᱼᱟ ᱢᱮᱱᱛᱮ᱾ ᱚᱱᱟ ᱫᱚ ᱡᱚᱛᱚ ᱯᱟᱲᱦᱟᱣ ᱨᱮᱱᱟᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱫᱚ ᱟᱹᱵᱤᱱ ᱡᱟᱦᱟᱸ ᱯᱟᱲᱦᱟᱣ ᱠᱟᱛᱷᱟ ᱵᱤᱱ ᱢᱮᱱ ᱠᱮᱜᱼᱟ, ᱫᱷᱚᱨᱚ ᱱᱚᱰᱮ ᱢᱟ ᱤᱧᱟᱹᱜ ᱯᱟᱹᱛᱭᱟᱹᱣ ᱦᱮᱡ ᱮᱱᱟ, ᱡᱚᱛᱚᱣᱟᱜ ᱯᱮ ᱜᱚᱲᱚᱣᱟᱹᱧ ᱜᱮᱭᱟ ᱢᱮᱱᱛᱮ ᱫᱟᱲᱮ ᱠᱟᱹᱴᱤᱡ ᱫᱚ᱾ ᱡᱟᱦᱟᱸ ᱜᱮᱞᱤᱧ ᱫᱟᱬᱟᱱ ᱠᱟᱱᱟ, ᱜᱚᱴᱟ ᱜᱮ ᱢᱟᱱᱮ ᱢᱮᱱ ᱢᱟᱠᱚ ᱢᱮᱱᱮᱜᱼᱟ, ᱛᱚᱵᱮ ᱫᱟᱲᱮ ᱵᱟᱹᱧ ᱫᱟᱲᱮ ᱱᱤᱱᱟᱹᱜ ᱫᱚᱞᱤᱧ ᱢᱮᱱ ᱦᱚᱴᱚ ᱠᱟᱜᱼᱟ᱾ ᱟᱹᱞᱤᱧ ᱡᱟᱦᱟᱸ ᱛᱤᱱᱟᱹᱜ ᱟᱹᱞᱤᱧᱟᱜ ᱯᱟᱨᱥᱚᱱᱟᱞ ᱠᱮᱯᱟᱥᱤᱴᱤ, ᱡᱟᱦᱟᱸ ᱛᱤᱥ ᱱᱚᱣᱟ ᱜᱚᱨᱟᱢ ᱨᱮ ᱤᱧ ᱡᱟᱦᱟᱸᱭ ᱜᱮ ᱢᱤᱛᱟᱹᱧ ᱯᱮ, ᱡᱟᱦᱟᱸ ᱛᱤᱱᱟᱹᱜ ᱤᱧ ᱫᱟᱲᱮᱭᱟᱜᱼᱟ, ᱩᱱ ᱡᱚᱦᱚᱜ ᱫᱚ ᱮᱢᱮᱞᱮ ᱫᱟᱲᱮ ᱠᱟᱛᱮ ᱡᱟᱦᱟᱸ ᱛᱤᱱᱟᱹᱜ ᱵᱤᱱ ᱫᱟᱲᱮᱭᱟᱜᱼᱟ, ᱱᱤᱡᱮᱨ ᱠᱮᱯᱟᱥᱤᱴᱤ ᱛᱮ ᱩᱱᱟᱹᱜ ᱫᱚ ᱵᱟᱹᱵᱤᱱ ᱫᱟᱲᱮᱭᱟᱜᱼᱟ᱾ ᱤᱧ ᱱᱚᱣᱟ ᱟᱹᱛᱩ ᱞᱟᱹᱜᱤᱫ ᱫᱚ ᱠᱷᱟᱹᱞᱤ ᱛᱮ ᱨᱮᱦᱚᱸ ᱱᱚᱝᱠᱟ ᱱᱤᱛᱚᱝ ᱵᱟᱠᱷᱟᱱ ᱵᱟᱹᱧ ᱠᱚᱱᱴᱮᱥᱴ ᱞᱮᱠᱷᱟᱱ ᱢᱟ ᱡᱟᱦᱟᱸ ᱨᱮᱜᱮᱧ ᱫᱟᱬᱟᱱ ᱠᱟᱱ ᱜᱮᱭᱟ᱾ ᱢᱟᱲᱟᱝ ᱦᱚᱸ ᱡᱟᱹᱛᱤ ᱥᱟᱶᱛᱟ ᱞᱟᱹᱜᱤᱫ ᱤᱧᱟᱹᱜ ᱯᱩᱭᱥᱟᱹ ᱛᱮ ᱥᱩᱱᱩᱢᱤᱧ ᱫᱩᱞᱮᱜᱼᱟ, ᱚᱠᱟ ᱰᱷᱮᱝᱠᱟᱱᱟᱲᱤᱧ ᱪᱟᱞᱟᱣ ᱟᱠᱟᱱᱟ, ᱚᱠᱟ ᱫᱤᱜᱷᱤᱨᱤᱧ ᱪᱟᱞᱟᱣ ᱟᱠᱟᱱᱟ, ᱚᱠᱟ ᱵᱟᱞᱮᱥᱚᱨᱤᱧ ᱪᱟᱞᱟᱣ ᱟᱠᱟᱱᱟ, ᱡᱷᱟᱲᱠᱷᱚᱸᱰᱤᱧ ᱪᱟᱞᱟᱣ ᱟᱠᱟᱱᱟ, ᱳᱭᱮᱥᱴ ᱵᱮᱝᱜᱚᱞᱤᱧ ᱪᱟᱞᱟᱣ ᱟᱠᱟᱱᱟ, ᱜᱚᱴᱟᱧ ᱫᱟᱬᱟ ᱟᱠᱟᱫ ᱜᱮᱭᱟ᱾ ᱚᱱᱠᱟ ᱜᱮ ᱩᱱ ᱡᱚᱦᱚᱜ ᱩᱱᱟᱹᱜ ᱫᱟᱲᱮ ᱵᱟᱝ ᱨᱮᱦᱚᱸ ᱱᱚᱣᱟ ᱟᱹᱛᱩ ᱜᱚᱨᱟᱢ ᱫᱚᱞᱤᱧ ᱞᱮᱵᱮᱫ ᱜᱮᱭᱟ, ᱡᱮᱦᱮᱛᱩ ᱯᱟᱞᱮ ᱱᱚᱣᱟ ᱜᱮ ᱱᱟᱦᱟᱜ ᱟᱠᱷᱲᱟ ᱫᱚ᱾ ᱱᱚᱣᱟ ᱜᱮ ᱟᱠᱷᱲᱟ ᱠᱟᱱᱟ᱾ ᱢᱮᱱᱟ ᱫᱷᱚᱨᱚᱢ ᱟᱠᱷᱲᱟ ᱠᱟᱱᱟ᱾ ᱜᱚᱴᱟ ᱜᱮ ᱟᱵᱚᱨᱮᱱ ᱵᱚᱸᱜᱟ ᱵᱩᱨᱩ ᱫᱚ ᱢᱮᱱᱟᱜ ᱠᱚᱜᱮᱭᱟ, ᱩᱱᱠᱩ ᱠᱚ ᱟᱸᱡᱚᱢᱮᱜᱼᱟ, ᱩᱱᱠᱩ ᱥᱟᱹᱠᱷᱤ ᱠᱟᱛᱮ ᱞᱤᱧ ᱢᱮᱱᱮᱜᱼᱟ᱾ ᱟᱹᱞᱤᱧ ᱫᱚ ᱫᱟᱲᱮ ᱟᱨ ᱵᱟᱝ ᱫᱟᱲᱮ ᱱᱚᱣᱟ ᱟᱹᱛᱩ ᱫᱚᱞᱤᱧ ᱦᱤᱡᱩᱜ ᱜᱮᱭᱟ᱾ ᱥᱟᱺᱜᱤᱧ ᱨᱮᱦᱚᱸ ᱱᱮᱛᱟᱨ ᱜᱟᱹᱰᱤ ᱜᱷᱚᱲᱟ ᱛᱮᱫᱚ ᱵᱟᱭ ᱥᱟᱺᱜᱤᱧᱟ᱾ ᱪᱮᱫ ᱞᱟᱹᱜᱤᱫ ᱟᱹᱰᱤ ᱜᱟᱱ ᱵᱚᱱ ᱪᱤᱱᱦᱟᱹᱯ ᱮᱱᱟ, ᱵᱟᱦᱟᱫᱩᱨ ᱵᱟᱹᱵᱩ ᱛᱟᱹᱠᱤᱱ ᱦᱚᱸ ᱢᱮᱱᱟᱜ ᱠᱤᱱᱟ, ᱩᱱᱠᱤᱱ ᱣᱟᱨᱰ ᱢᱮᱢᱵᱟᱨ ᱦᱚᱸ ᱢᱮᱱᱟᱜ ᱠᱤᱱᱟ᱾ ᱚᱱᱠᱟᱜᱮ ᱯᱷᱳᱱ ᱱᱚᱢᱵᱚᱨ ᱦᱚᱸ ᱟᱹᱞᱤᱧᱟᱜ ᱦᱚᱸᱞᱤᱧ ᱫᱚᱦᱚ ᱦᱚᱴᱚ, ᱢᱟᱱᱮ ᱞᱤᱧ ᱞᱟᱹᱭ ᱦᱚᱴᱚ ᱠᱟᱜᱼᱟ᱾ ᱟᱹᱵᱤᱱ ᱢᱟᱵᱤᱱ ᱵᱟᱰᱟᱭ ᱜᱮᱭᱟ᱾ ᱟᱹᱞᱤᱧ ᱵᱟᱰᱟᱭ ᱜᱮᱭᱟ᱾ ᱡᱟᱦᱟᱸ ᱛᱤᱥ ᱟᱪᱪᱷᱟ, ᱢᱟ ᱡᱟᱦᱟᱸᱭ ᱠᱚᱣᱟᱜ ᱛᱚ ᱯᱷᱳᱱ ᱠᱚ ᱢᱮᱱᱟᱜ ᱠᱷᱟᱱ ᱢᱟᱲᱟᱝ ᱨᱮᱦᱚᱸ ᱱᱳᱴ ᱯᱮ᱾ ᱟᱹᱞᱤᱧ ᱞᱤᱧ ᱫᱟᱲᱮ ᱟᱨ ᱵᱟᱹᱞᱤᱧ ᱫᱟᱲᱮ, ᱱᱚᱰᱮ ᱠᱷᱚᱱ ᱫᱚᱞᱤᱧ ᱧᱟᱢᱮᱫ ᱜᱮᱭᱟ, ᱚᱱᱟ ᱫᱚ ᱟᱹᱞᱤᱧᱟᱜ ᱟᱥᱟ ᱵᱷᱚᱨᱥᱟ ᱫᱚ ᱢᱮᱱᱟᱜᱼᱟ᱾ ᱛᱚᱵᱮ ᱨᱮᱦᱚᱸ ᱠᱳᱨᱴ ᱠᱩᱪᱨᱤ, ᱛᱷᱟᱱᱟ ᱯᱩᱞᱤᱥ ᱡᱟᱦᱟᱱᱟᱜ ᱜᱮ ᱯᱨᱚᱵᱞᱮᱢ ᱦᱩᱭᱩᱜᱼᱟ, ᱱᱤᱱᱟᱹᱜ ᱫᱚ ᱟᱹᱞᱤᱧ ᱡᱳᱨ ᱠᱟᱛᱮ ᱞᱤᱧ ᱢᱮᱱ ᱦᱚᱴᱚ ᱠᱟᱜᱼᱟ, ᱟᱹᱞᱤᱧ ᱫᱚ ᱟᱵᱚ ᱡᱟᱹᱛᱤ ᱥᱟᱶᱛᱟ ᱞᱟᱹᱜᱤᱫ ᱫᱚᱞᱤᱧ ᱛᱤᱸᱜᱩ᱾ ᱤᱱᱟᱹᱜ ᱫᱚ ᱟᱹᱞᱤᱧ ᱱᱚᱣᱟ ᱫᱚ ᱱᱚᱰᱮᱱ ᱠᱚᱦᱚᱸ ᱯᱟᱞᱮᱱ ᱥᱟᱹᱠᱷᱤ ᱥᱚᱵᱷᱟ ᱱᱩᱠᱩ ᱵᱚᱸᱜᱟ ᱵᱩᱨᱩ ᱠᱚ᱾ ᱥᱚᱢᱚᱥᱛᱚ ᱜᱚᱢᱠᱮ ᱠᱚ ᱟᱨ ᱡᱟᱦᱟᱱᱟᱜ ᱢᱮᱱ ᱠᱚ? ᱟᱪᱪᱷᱟ, ᱛᱚᱵᱮ ᱱᱚᱰᱮ ᱱᱟᱦᱟᱜ ᱱᱚᱣᱟ ᱢᱟ ᱠᱟᱛᱷᱟ ᱵᱚᱱ ᱜᱚᱴᱟ ᱠᱮᱜᱼᱟ᱾ ᱱᱚᱰᱮ ᱫᱚ ᱡᱟᱦᱮᱨ ᱵᱚᱸᱜᱟ ᱞᱮ ᱵᱟᱹᱜᱤ ᱞᱮᱫᱟ 7 ᱵᱚᱨᱥᱚ᱾ ᱮᱱᱠᱷᱟᱱ ᱢᱟ ᱟᱯᱱᱟᱨ ᱢᱟ ᱵᱟᱨᱦᱮ ᱨᱮᱢ ᱛᱟᱦᱮᱱᱟ, ᱮᱱᱠᱷᱟᱱ ᱢᱟ ᱚᱠᱚᱭᱮᱢ ᱢᱮᱛᱟᱭᱟ? ᱟᱨ ᱢᱮᱛᱟᱢ ᱠᱷᱟᱡ ᱫᱚ ᱯᱟᱪᱷᱮ ᱢᱮᱱ ᱠᱷᱟᱡ ᱫᱚ ᱟᱡ ᱢᱟ ᱵᱟᱨᱦᱮ ᱨᱮ ᱛᱟᱦᱮᱱᱟᱭ, ᱟᱡ ᱜᱮ ᱤᱭᱟᱹᱜ ᱠᱟᱱᱟ᱾ ᱠᱷᱟᱡ ᱤᱱᱰᱟᱭᱨᱮᱠᱴ ᱛᱮ ᱢᱮᱱ ᱞᱟᱹᱜᱤᱫ ᱟᱹᱛᱩ ᱴᱷᱮᱱ ᱠᱟᱛᱷᱟ ᱥᱚᱫᱚᱨᱚᱜᱼᱟ ᱥᱮ᱾ ᱟᱹᱞᱤᱧ ᱞᱚᱠᱰᱟᱣᱩᱱ ᱯᱚᱨᱮ ᱡᱚᱦᱚᱜ ᱱᱚᱰᱮ ᱜᱮ ᱦᱩᱞ ᱢᱟᱦᱟ ᱯᱨᱚᱛᱮᱠ ᱵᱚᱪᱷᱚᱨ ᱞᱮ ᱢᱟᱱᱟᱣᱮᱫᱼᱟ᱾ ᱱᱩᱠᱤᱱ ᱥᱤᱫᱩ ᱠᱟᱹᱱᱦᱩ ᱛᱟᱹᱠᱤᱱ ᱢᱮᱱᱟᱜ ᱠᱤᱱᱟ ᱱᱚᱰᱮ ᱠᱷᱚᱱ᱾ ᱱᱚᱣᱟ ᱫᱚ ᱟᱹᱞᱤᱧᱟᱜ ᱮᱦᱚᱵ ᱜᱮ, ᱟᱨ ᱯᱨᱚᱛᱮᱠ ᱵᱚᱪᱷᱚᱨ ᱞᱮ ᱢᱟᱱᱟᱣᱮᱫᱼᱟ᱾ ᱡᱟᱦᱟᱸ ᱜᱮ ᱵᱟᱹᱞᱤᱧ ᱦᱮᱡ ᱠᱟᱱ ᱨᱮᱦᱚᱸ, ᱟᱹᱞᱤᱧ ᱠᱤᱪᱷᱩ ᱜᱟᱱ ᱟᱹᱞᱤᱧ ᱜᱚᱲᱚ ᱯᱩᱭᱥᱟᱹ ᱞᱤᱧ ᱵᱷᱮᱡᱟ ᱠᱟᱱ ᱜᱮᱭᱟ, ᱢᱟᱱᱟᱣ ᱯᱮ ᱛᱚᱵᱮ᱾ ᱟᱫᱚ ᱱᱮᱥ ᱱᱟᱦᱟᱜ ᱱᱚᱣᱟ ᱡᱟᱦᱟᱸ ᱟᱹᱵᱤᱱ ᱵᱤᱱ ᱢᱮᱱ ᱠᱮᱫ ᱤᱞᱮᱠᱥᱚᱱ, 1 ᱛᱟᱹᱨᱤᱠᱷ ᱯᱟᱞᱮ ᱟᱵᱚᱣᱟᱜ ᱢᱮᱱᱟᱜᱼᱟ᱾ 4 ᱛᱟᱹᱨᱤᱠᱷ ᱯᱟᱞᱮ ᱫᱮᱠᱷᱟ᱾ 30 ᱡᱩᱱ, 30 ᱡᱩᱱ ᱫᱚ ᱦᱩᱭᱩᱜ ᱠᱟᱱᱟ ᱱᱚᱰᱮ ᱞᱮ ᱢᱟᱱᱟᱣᱟ᱾ ᱟᱹᱵᱤᱱ, ᱟᱞᱮ ᱢᱟ ᱫᱟᱲᱮ ᱵᱟᱹᱵᱤᱱ ᱫᱟᱲᱮ, ᱡᱟᱦᱟᱸ ᱜᱮ ᱢᱟᱱᱟᱣ ᱢᱟᱞᱮ ᱢᱟᱱᱟᱣ ᱜᱮᱭᱟ᱾ ᱡᱟᱹᱨᱩᱲ᱾ ᱟᱹᱞᱤᱧ ᱥᱮᱫ ᱠᱷᱚᱱ ᱟᱹᱵᱤᱱ ᱱᱮᱣᱛᱟ ᱯᱮᱲᱟ ᱞᱮᱠᱟᱛᱮ ᱱᱚᱰᱮ ᱦᱩᱞ ᱢᱟᱦᱟ ᱵᱟᱠᱷᱨᱟ 30 ᱡᱩᱱ ᱨᱮ ᱱᱤᱛᱚᱜ ᱜᱮᱞᱤᱧ ᱫᱚᱦᱚ ᱠᱮᱜᱼᱟ᱾ ᱱᱚᱣᱟ ᱨᱮ ᱟᱵᱚ ᱟᱹᱛᱩ ᱨᱮᱱ ᱡᱟᱦᱟᱸ ᱜᱮᱵᱚᱱ ᱥᱚᱢᱚᱨᱛᱷᱚᱱ ᱫᱟᱲᱮ ᱵᱟᱵᱚ ᱫᱟᱲᱮ, ᱟᱨ ᱡᱟᱦᱟᱸᱭ ᱢᱮᱱ ᱦᱚᱴᱚ ᱟᱠᱟᱫ ᱵᱚᱱᱟ, ᱤᱱᱟᱹᱜ ᱛᱮᱵᱚᱱ ᱫᱟᱲᱮ ᱦᱚᱪᱚ ᱠᱟᱛᱮ ᱱᱟᱦᱟᱜ ᱟᱵᱚᱣᱟᱜ ᱢᱚᱱ ᱠᱟᱹᱢᱤ ᱵᱚᱱ ᱜᱚᱲᱚ ᱠᱮᱜᱼᱟ᱾ ᱛᱟᱨᱯᱚᱨ ᱩᱱ ᱡᱚᱦᱚᱜ ᱵᱚᱱ ᱞᱟᱹᱭᱟ, ᱟᱞᱮ ᱫᱚ ᱱᱚᱣᱟ ᱱᱚᱣᱟ ᱞᱮ ᱫᱚᱨᱠᱟᱨ ᱠᱟᱱᱟ᱾ ᱩᱱ ᱡᱚᱦᱚᱜ ᱚᱞ ᱠᱟᱛᱮ ᱵᱚᱱ ᱮᱢᱟᱭᱟ, ᱟᱹᱠᱤᱱ ᱵᱚᱱ ᱮᱢᱟ ᱠᱤᱱᱟ, ᱟᱞᱮ ᱟᱹᱛᱩ ᱵᱟᱠᱷᱨᱟ, ᱥᱟᱶᱛᱟ ᱵᱟᱠᱷᱨᱟ ᱟᱞᱮ ᱥᱚᱨᱠᱟᱨ ᱴᱷᱮᱱ ᱠᱷᱚᱱ ᱱᱚᱣᱟ ᱱᱚᱣᱟ ᱞᱮ ᱠᱷᱚᱡᱚᱜ ᱠᱟᱱᱟ᱾ ᱞᱤᱥᱴ ᱵᱚᱱ ᱪᱟᱞᱟᱭᱟ᱾ ᱟᱨ ᱫᱚᱨᱠᱟᱨᱚᱜ ᱠᱷᱟᱱ ᱤᱧᱟᱹᱜ ᱢᱮᱱ ᱫᱚ, ᱫᱷᱚᱨᱚᱢ ᱢᱟ ᱟᱠᱷᱲᱟ ᱢᱟ ᱥᱟᱹᱠᱷᱤ ᱠᱟᱱ ᱜᱮᱭᱟ᱾ ᱱᱤᱛᱚᱜ ᱠᱳᱨᱴ ᱠᱚᱪᱟᱹᱨᱤ ᱯᱨᱚᱥᱮᱥ ᱛᱮ ᱨᱮᱦᱚᱸ ᱢᱤᱫᱴᱟᱝ ᱮᱜᱽᱨᱤᱢᱮᱱᱴ ᱯᱮᱯᱟᱨ ᱨᱮ ᱟᱵᱚ ᱚᱞ ᱠᱟᱛᱮ ᱵᱚᱱ ᱮᱢᱟ ᱠᱤᱱᱟ, ᱟᱵᱚ ᱴᱷᱮᱱ ᱛᱟᱦᱮᱱᱟ, ᱟᱹᱠᱤᱱ ᱡᱟᱦᱟᱸ ᱥᱚᱢᱚᱨᱛᱷᱚᱱ ᱠᱤᱱ ᱫᱟᱲᱮᱭᱟᱜᱼᱟ᱾ ᱟᱨ 30 ᱛᱟᱹᱨᱤᱠᱷ ᱵᱟᱠᱷᱨᱟ ᱡᱩᱫᱤ ᱢᱟ ᱱᱚᱰᱮ ᱵᱚᱱ ᱢᱮᱱᱮᱫ ᱠᱷᱟᱡ ᱫᱚ ᱟᱹᱞᱤᱧ ᱫᱚᱞᱤᱧ ᱱᱮᱣᱛᱟ ᱠᱮᱫ ᱠᱤᱱᱟ᱾ ᱟᱨ ᱟᱹᱠᱤᱱ ᱚᱱᱟ ᱰᱮᱴ ᱨᱮᱫᱚ ᱟᱹᱵᱤᱱ ᱮᱴᱟᱜ ᱥᱮᱫ ᱫᱚ ᱢᱤᱫ ᱰᱚᱸᱰᱮᱠ ᱨᱮᱦᱚᱸ ᱵᱤᱱ ᱦᱮᱡ ᱦᱤᱡᱩᱜᱼᱟ᱾ ᱟᱨ ᱟᱹᱞᱤᱧ ᱦᱚᱸ ᱪᱷᱩᱴᱤ ᱦᱟᱛᱟᱣ ᱠᱟᱛᱮ ᱞᱤᱧ ᱦᱤᱡᱩᱜᱼᱟ᱾ ᱟᱨ ᱱᱚᱰᱮ ᱜᱮᱵᱚᱱ ᱜᱟᱞᱢᱟᱨᱟᱣᱟ᱾ ᱟᱫᱚ ᱦᱩᱞ ᱢᱟᱦᱟ᱾ ᱦᱳᱭ᱾ ᱱᱚᱝᱠᱟ ᱦᱩᱭ ᱠᱟᱱᱟ, ᱢᱤᱫ ᱴᱷᱮᱱ ᱠᱚ ᱢᱮᱱᱟ ᱚᱸᱰᱮ ᱞᱤᱧ ᱪᱟᱞᱟᱜᱼᱟ, ᱦᱳᱭ, ᱦᱳᱭ, ᱚᱱᱠᱟ ᱤᱭᱟᱹ ᱜᱚᱫᱚᱜ ᱜᱮᱭᱟ᱾ ᱦᱟᱸᱰᱮ ᱠᱚ ᱢᱮᱱ ᱠᱟᱜᱼᱟ, ᱛᱟᱞᱟᱨᱮ ᱦᱮᱡ ᱠᱟᱛᱮ ᱫᱟᱠᱟ ᱦᱚᱸ ᱵᱟᱹᱞᱤᱧ ᱡᱚᱢ ᱫᱟᱲᱮᱭᱟᱜᱼᱟ, ᱮᱱ ᱨᱮᱦᱚᱸ ᱞᱤᱧ ᱪᱟᱞᱟᱜᱼᱟ᱾ ᱦᱳᱭ᱾ ᱟᱫᱚ ᱱᱚᱰᱮ ᱫᱚ ᱦᱟᱸᱜ ᱚᱱᱮ ᱞᱤᱧ ᱢᱮᱱ ᱠᱟᱱᱟ, 30ᱟᱜ ᱫᱚ ᱟᱵᱚ ᱴᱷᱟᱹᱣᱠᱟᱹ ᱟᱞᱮ ᱥᱮᱫ ᱠᱷᱚᱡ ᱫᱚ ᱫᱷᱩᱢᱫᱷᱟᱢ ᱵᱚ ᱢᱟᱱᱟᱣᱟ, ᱢᱟᱱᱟᱣ ᱞᱮᱠᱟ ᱵᱚ ᱢᱟᱱᱟᱣᱟ᱾ ᱥᱟᱭ ᱯᱩᱲᱥᱤ ᱦᱚᱲ ᱠᱚ ᱟᱸᱡᱚᱢ ᱢᱟ, ᱢᱟᱱᱟᱣ ᱞᱮᱠᱟ ᱠᱚ ᱢᱟᱱᱟᱣᱟ᱾ ᱚᱱᱮ ᱠᱚ ᱢᱮᱱᱟ, ᱟᱢ ᱡᱩᱫᱤᱢ ᱦᱤᱲ ᱠᱚᱜ ᱜᱮᱭᱟ, ᱦᱚᱲ ᱪᱮᱫ ᱮᱢ ᱢᱟᱱᱟᱣᱟ? ᱚᱱᱠᱟ ᱚᱱᱠᱟ ᱜᱮ ᱪᱟᱞᱟᱜᱼᱟ᱾ ᱚᱰᱚᱠᱚᱜ ᱠᱷᱟᱱ ᱫᱚ ᱤᱱᱟᱹᱜᱮ ᱵᱟᱹᱭ ᱵᱟᱹᱭᱛᱮ ᱟᱵᱚ ᱜᱮᱵᱚ ᱟᱯᱱᱟᱨ ᱪᱮᱛᱟᱱ ᱨᱮ ᱟᱵᱚ ᱛᱮᱜᱮ ᱵᱤᱥᱥᱟᱹᱥ ᱫᱚᱦᱚ ᱛᱮ ᱦᱩᱭᱩᱜᱼᱟ, ᱟᱞᱮ ᱞᱮ ᱪᱤᱠᱟᱹ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱛᱚᱵᱮ ᱛᱮᱦᱮᱧᱟᱜ ᱫᱚ ᱱᱚᱰᱮ ᱜᱮᱵᱚᱱ ᱢᱩᱪᱟᱹᱫᱟ, ᱦᱮᱸ ᱪᱮ? ᱱᱚᱢᱵᱚᱨ ᱠᱚ, ᱱᱚᱢᱵᱚᱨ ᱠᱚ᱾ ᱟᱪᱪᱷᱟ, ᱱᱚᱢᱵᱚᱨ ᱢᱟ ᱵᱟᱹᱞᱤᱧ ᱧᱟᱢ, ᱡᱟᱦᱟᱸ ᱱᱚᱢᱵᱚᱨ ᱠᱚ ᱢᱮᱱᱟᱜᱼᱟ, ᱚᱱᱟ ᱠᱚ ᱥᱮᱴ ᱢᱟ᱾ ᱫᱚᱦᱚᱭ ᱢᱟ, ᱪᱮᱠᱟᱛᱮ ᱨᱟᱭᱨᱚᱝᱯᱩᱨ ᱠᱚ